ᱦᱚᱸ, ᱟᱢ ᱡᱩᱫᱤ ᱟᱹᱱᱮᱢ ᱯᱟᱸᱡᱟᱭᱮᱫᱟ, ᱟᱢ 10 ᱦᱩᱠᱩᱢ ᱯᱩᱨᱟᱹᱣ ᱮᱢ ᱯᱟᱸᱡᱟᱭᱮᱫᱟ, ᱟᱢ ᱥᱟᱵᱟᱛ ᱨᱮ ᱜᱤᱨᱡᱟᱹ ᱮᱢ ᱵᱚᱞᱚᱜ ᱠᱟᱱᱟ, ᱥᱮ ᱥᱟᱵᱟᱛ ᱮᱢ ᱢᱟᱱᱟᱣ ᱮᱫᱟ, ᱟᱫᱚ ᱟᱢ ᱫᱚᱢ ᱯᱷᱤᱴ ᱜᱮᱭᱟ ᱡᱟᱭᱡᱩᱜᱽ ᱡᱤᱭᱚᱱ ᱵᱟᱠᱷᱨᱟ ᱛᱮ᱾ ᱱᱚᱣᱟ ᱠᱟᱛᱷᱟ ᱪᱮᱫᱟᱜ ᱵᱟᱭ ᱢᱮᱛᱟᱣ ᱫᱮᱭᱟ? ᱮᱱᱛᱮ ᱟᱹᱱ ᱯᱟᱸᱡᱟ ᱢᱚᱛᱚᱡ ᱛᱮ ᱡᱤᱭᱚᱱ ᱫᱚ ᱵᱟᱝ ᱧᱟᱢᱚᱜᱼᱟ᱾ ᱟᱯᱮ ᱱᱩᱱᱟᱹᱜ ᱜᱮ ᱠᱚᱱᱴᱨᱳᱞᱚᱜ ᱯᱮ, ᱡᱮ ᱟᱯᱮ ᱱᱩᱱᱟᱹᱜ ᱜᱮ ᱠᱚᱱᱴᱨᱳᱞᱚᱜ ᱯᱮ, ᱡᱟᱛᱮ ᱟᱯᱮᱭᱟᱜ ᱢᱮᱫ ᱫᱚ ᱦᱚᱴᱚᱨ ᱛᱩᱫ ᱵᱟᱝ ᱡᱟᱹᱨᱩᱲ ᱛᱟᱯᱮ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱢᱮᱱᱟᱜᱼᱟ ᱚᱱᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱥᱟᱹᱨᱤᱜᱮ ᱟᱵᱚ ᱥᱟᱵᱟᱛ ᱵᱟᱵᱚᱛ ᱨᱮ ᱠᱚᱱᱴᱤᱱᱤᱭᱩ ᱵᱷᱤᱰᱤᱭᱳ ᱵᱚᱱ ᱟᱯᱞᱳᱰ ᱮᱫ ᱜᱮᱭᱟ᱾ ᱟᱨ ᱚᱠᱟᱴᱟᱜ ᱫᱚ ᱛᱮᱥᱟᱨᱟᱜ ᱵᱷᱤᱰᱤᱭᱳ, ᱚᱠᱟᱴᱟᱜ ᱫᱚ ᱥᱟᱵᱟᱛ ᱵᱟᱵᱚᱛ ᱛᱮᱥᱟᱨᱟᱜ ᱵᱷᱤᱰᱤᱭᱳ ᱵᱚᱱ ᱟᱯᱞᱳᱰ ᱞᱮᱫ, ᱚᱱᱟ ᱟᱯᱞᱳᱰ ᱛᱟᱭᱱᱚᱢ ᱟᱹᱰᱤ ᱦᱚᱲᱟᱜ ᱢᱚᱱᱮ ᱠᱚᱨᱮ ᱱᱚᱣᱟ ᱠᱚᱭᱥᱮᱱ ᱦᱮᱡ ᱠᱟᱱᱟ, ᱥᱮ ᱱᱚᱣᱟ ᱠᱚ ᱦᱩᱫᱤᱥ ᱦᱩᱭ ᱫᱟᱲᱮᱭᱟᱜ ᱠᱟᱱᱟ ᱡᱮ ᱥᱟᱹᱨᱤᱜᱮ ᱡᱩᱫᱤ ᱡᱤᱥᱩ ᱢᱟᱹᱥᱤ ᱟᱹᱱᱮ ᱯᱩᱨᱟᱹᱣ ᱠᱮᱫ ᱠᱷᱟᱱ, ᱢᱟᱱᱮ ᱟᱭᱟᱜ ᱜᱩᱡᱩᱜ ᱥᱮᱫ ᱛᱮ, ᱚᱠᱟᱴᱟᱜ ᱫᱚ ᱠᱩᱨᱩᱥ ᱠᱟᱴ ᱨᱮ ᱠᱷᱤᱨ ᱡᱮᱞᱟᱫ ᱦᱚᱪᱚᱭᱮᱱᱟᱭ, ᱜᱚᱡ ᱦᱚᱪᱚᱭᱮᱱᱟᱭ, ᱛᱚᱯᱟ ᱦᱚᱪᱚ ᱞᱮᱱᱟᱭ, ᱯᱮ ᱢᱟᱦᱟ ᱦᱤᱞᱳᱜ ᱨᱮ ᱡᱤᱣᱮᱫ ᱵᱮᱨᱮᱫ ᱮᱱᱟ, ᱚᱱᱟ ᱥᱮᱫ ᱛᱮ ᱡᱩᱫᱤ ᱩᱱᱤ ᱥᱮᱫᱟᱭᱟᱜ ᱟᱹᱱ, ᱚᱱᱟ ᱟᱹᱱ ᱫᱚᱭ ᱯᱩᱨᱟᱹᱣ ᱠᱮᱫᱟ᱾ ᱟᱨ ᱱᱚᱣᱟ ᱠᱟᱛᱷᱟ ᱜᱮ ᱟᱵᱚ ᱚᱱᱟ ᱛᱮᱥᱟᱨᱟᱜ ᱵᱷᱤᱰᱤᱭᱳ ᱨᱮᱦᱚᱸ ᱵᱚᱱ ᱮᱠᱥᱯᱞᱮᱱ ᱞᱮᱫᱟ᱾ ᱛᱚ ᱱᱚᱣᱟ ᱠᱷᱟᱹᱛᱤᱨ ᱛᱮᱜᱮ ᱛᱮᱦᱮᱧ ᱟᱭᱢᱟ ᱦᱚᱲᱟᱜ ᱢᱚᱱᱮ ᱨᱮ ᱱᱚᱣᱟ ᱦᱩᱫᱤᱥ ᱦᱤᱡᱩᱜ ᱠᱟᱱᱟ, ᱥᱮ ᱠᱚᱢᱮᱱᱴ ᱠᱚᱨᱮ ᱦᱚᱸ ᱠᱤᱪᱷᱩ ᱜᱟᱱ ᱠᱚ ᱠᱚᱢᱮᱱᱴ ᱠᱟᱫᱟ, ᱪᱮᱫ ᱛᱚᱵᱮ ᱟᱵᱚ ᱫᱚ 10 ᱦᱩᱠᱩᱢ ᱫᱚ ᱵᱟᱝ ᱢᱟᱱᱟᱣ ᱦᱩᱭᱩᱜ ᱛᱟᱵᱚᱱᱟ? 10 ᱦᱩᱠᱩᱢ ᱫᱚ ᱟᱵᱚ ᱵᱟᱵᱚᱱ ᱢᱟᱱᱟᱣᱟ? ᱱᱚᱣᱟ ᱟᱭᱢᱟ ᱦᱚᱲᱟᱜ ᱢᱚᱱᱮ ᱨᱮ ᱦᱮᱡ ᱟᱠᱟᱱᱟ ᱟᱨ ᱟᱭᱢᱟ ᱦᱚᱲ ᱱᱚᱣᱟ ᱠᱚ ᱦᱩᱫᱤᱥᱚᱜ ᱠᱟᱱᱟ᱾ ᱟᱨ ᱠᱤᱪᱷᱩ ᱜᱟᱱ ᱫᱚ ᱠᱚᱢᱮᱱᱴ ᱵᱚᱠᱥ ᱨᱮᱦᱚᱸ ᱠᱚ ᱠᱚᱢᱮᱱᱴ ᱠᱟᱫᱟ, ᱪᱮᱫ ᱛᱚᱵᱮ ᱟᱵᱚ ᱫᱚ 10 ᱦᱩᱠᱩᱢ ᱫᱚ ᱵᱟᱵᱚᱱ ᱢᱟᱱᱟᱣᱟ? ᱛᱚ ᱛᱮᱦᱮᱧ ᱫᱚ ᱱᱚᱣᱟ ᱵᱟᱵᱚᱫ ᱨᱮᱜᱮ ᱵᱚᱱ ᱜᱟᱯᱟᱞ ᱢᱟᱨᱟᱣᱟ, ᱪᱮᱫ ᱮ ᱢᱮᱱᱫᱟ ᱵᱟᱭᱵᱮᱞ, ᱪᱮᱫ ᱟᱵᱚ 10 ᱦᱩᱠᱩᱢ ᱵᱚᱱ ᱢᱟᱱᱟᱣᱟ ᱥᱮ ᱵᱟᱝ, ᱥᱮ ᱚᱱᱟ ᱵᱤᱥᱚᱭ ᱛᱮ ᱪᱮᱫ ᱮ ᱢᱮᱛᱟ ᱵᱚᱱ ᱠᱟᱱᱟ, ᱥᱮ ᱚᱱᱟ ᱠᱷᱚᱱ ᱟᱨᱦᱚᱸ ᱚᱫᱷᱤᱠ, ᱥᱮ ᱚᱱᱟ ᱠᱷᱚᱱ ᱡᱟᱹᱥᱛᱤ, ᱥᱮ ᱚᱱᱟ ᱠᱷᱚᱱ ᱢᱚᱡᱽ, ᱥᱮ ᱚᱱᱟ ᱠᱷᱚᱱ ᱜᱟᱹᱦᱤᱨ ᱥᱟᱞᱟᱜ, ᱢᱤᱱᱤᱝ ᱥᱟᱞᱟᱜ ᱡᱮ ᱟᱵᱚ ᱡᱤᱥᱩ ᱢᱟᱹᱥᱤ ᱢᱮᱛᱟ ᱵᱚᱱ ᱠᱟᱱᱟ ᱥᱮ ᱪᱮᱫ, ᱚᱱᱟᱜᱮ ᱟᱵᱚ ᱫᱮᱞᱟ ᱵᱚᱱ ᱧᱮᱞ ᱤᱫᱤ᱾ ᱟᱨ ᱚᱱᱟ ᱫᱚᱵᱚᱱ ᱧᱮᱞᱟ ᱨᱩᱢᱤ ᱠᱚ ᱞᱟᱹᱜᱤᱫ ᱟᱯᱚᱥᱛᱚᱞ ᱯᱟᱹᱣᱩᱞᱟᱜ ᱪᱤᱴᱷᱤ 6 ᱨᱮᱭᱟᱜ 15 ᱠᱷᱚᱱ 18 ᱦᱟᱹᱵᱤᱡ ᱵᱚᱱ ᱧᱮᱞᱟ᱾ ᱱᱚᱰᱮ ᱪᱮᱫ ᱠᱟᱛᱷᱟᱭ ᱢᱮᱱᱫᱟ, ᱚᱱᱟᱜᱮ ᱫᱮᱞᱟ ᱵᱚᱱ ᱯᱟᱲᱦᱟᱣ ᱞᱟᱹᱜᱤᱫ, ᱤᱱᱟᱹ ᱯᱚᱨᱮ ᱟᱵᱚ ᱵᱚᱱ ᱜᱟᱯᱟᱞ ᱢᱟᱨᱟᱣᱟ᱾ ᱪᱮᱫ ᱮᱸᱰᱮᱠᱷᱟᱱ ᱠᱟᱹᱭᱟᱵᱚᱱ? ᱟᱹᱱ ᱛᱟᱹᱲᱤ ᱨᱮᱱ ᱫᱚ ᱵᱟᱝ, ᱢᱮᱱᱠᱷᱟᱱ ᱫᱟᱭᱟ ᱛᱟᱹᱲᱤ ᱨᱮᱱ ᱠᱟᱱᱛᱮ? ᱚᱦᱚᱣᱟ, ᱵᱟᱯᱮ ᱵᱟᱲᱟᱭᱟ ᱚᱠᱚᱭ ᱴᱷᱮᱱ ᱜᱚᱞᱟᱢ ᱢᱮᱱ ᱠᱟᱛᱮ ᱦᱩᱠᱩᱢ ᱵᱟᱛᱟᱣ ᱞᱟᱹᱜᱤᱫ ᱯᱮ ᱜᱚᱵᱚᱞ ᱟᱠᱟᱱ, ᱟᱨ ᱚᱠᱚᱭ ᱯᱮ ᱵᱟᱛᱟᱣᱮᱫ ᱛᱟᱭ, ᱩᱱᱤ ᱨᱮᱱ ᱜᱚᱞᱟᱢ ᱠᱚ ᱠᱟᱱᱟ ᱯᱮ ᱢᱮᱱᱛᱮ? ᱦᱚᱭ ᱢᱚᱨᱚᱱ ᱞᱟᱹᱜᱤᱫ ᱠᱟᱹᱭ ᱨᱮᱱ, ᱦᱚᱭ ᱫᱷᱚᱨᱚᱢ ᱞᱟᱹᱜᱤᱫ ᱦᱩᱠᱩᱢ ᱵᱟᱛᱟᱣ ᱨᱮᱱ᱾ ᱢᱮᱱᱠᱷᱟᱱ ᱤᱥᱥᱚᱨᱮ ᱥᱟᱨᱦᱟᱣ ᱢᱟ, ᱠᱟᱹᱭ ᱨᱮᱱ ᱜᱚᱞᱟᱢ ᱯᱮ ᱛᱟᱦᱮᱸ ᱠᱟᱱ ᱠᱚᱫᱚ ᱢᱚᱱ ᱛᱮ ᱚᱱᱟ ᱥᱤᱠᱷᱱᱟᱹᱛ ᱯᱮ ᱢᱟᱱᱟᱣ ᱟᱠᱟᱫᱟ, ᱚᱠᱟᱴᱟᱜ ᱨᱮᱯᱮ ᱡᱤᱢᱟᱹᱭᱮᱱ? ᱟᱨ ᱠᱟᱹᱭ ᱠᱷᱚᱱ ᱥᱟᱹᱫᱷᱤᱱ ᱢᱮᱱᱛᱮ ᱫᱷᱚᱨᱚᱢ ᱨᱮᱱ ᱜᱚᱞᱟᱢ ᱯᱮ ᱦᱩᱭᱮᱱᱟ᱾ ᱛᱚ ᱱᱚᱰᱮ ᱟᱹᱰᱤ ᱯᱩᱥᱴᱟᱹᱣ ᱵᱚᱱ ᱟᱸᱡᱚᱢ ᱠᱮᱫᱟ, ᱚᱠᱟᱴᱟᱜ ᱫᱚ ᱟᱯᱚᱥᱛᱚᱞ ᱯᱟᱣᱩᱞ ᱨᱳᱢ ᱨᱮᱱ ᱵᱤᱥᱣᱟᱹᱥᱤ ᱠᱚ ᱞᱟᱹᱜᱤᱫ ᱱᱚᱣᱟ ᱠᱟᱛᱷᱟᱭ ᱚᱞᱮᱫ ᱠᱟᱱᱟ, ᱚᱠᱟᱴᱟᱜ ᱫᱚ ᱩᱱᱠᱩ ᱞᱟᱹᱜᱤᱫ ᱦᱚᱸ ᱢᱤᱫᱴᱮᱱ ᱱᱚᱝᱠᱟᱱ ᱠᱩᱭᱥᱮᱱ ᱜᱮ ᱛᱟᱦᱮᱸ ᱠᱟᱱᱟ ᱡᱮ ᱟᱵᱚ ᱫᱚ ᱟᱹᱱ ᱵᱚᱱ ᱵᱟᱛᱟᱣᱟ ᱥᱮ ᱵᱟᱝ, ᱱᱚᱝᱠᱟᱱ ᱠᱩᱭᱥᱮᱱ ᱛᱟᱦᱮᱸ ᱠᱟᱱᱟ᱾ ᱟᱨ ᱚᱱᱟ ᱠᱷᱟᱹᱛᱤᱨ ᱜᱮ ᱟᱯᱚᱥᱛᱚᱞ ᱯᱟᱣᱩᱞ ᱫᱚᱭ ᱮᱠᱥᱯᱞᱮᱱ ᱮᱫ ᱠᱟᱱᱟ ᱥᱮ ᱞᱟᱹᱭᱮᱫ ᱠᱟᱱᱟ, ᱪᱮᱫ ᱱᱤᱛᱚᱜ ᱟᱹᱱ ᱛᱟᱹᱲᱤ ᱨᱮᱱ ᱵᱚᱱ ᱵᱟᱝ ᱠᱟᱱᱛᱮ ᱟᱵᱚ ᱵᱚᱱ ᱠᱟᱹᱭᱟ, ᱱᱚᱣᱟ ᱠᱟᱛᱷᱟ ᱚᱸᱰᱮᱭ ᱢᱮᱱᱮᱫ ᱠᱟᱱᱟ᱾ ᱩᱱᱤᱭᱟᱜ ᱢᱮᱱ ᱫᱚ ᱱᱚᱣᱟ ᱠᱟᱱ ᱜᱮᱭᱟ ᱡᱮ ᱛᱤᱦᱤᱧ ᱟᱵᱚ ᱡᱟᱦᱟᱸ ᱛᱤᱱᱟᱹᱜ ᱟᱹᱱ ᱛᱟᱹᱲᱤ ᱨᱮ ᱵᱟᱹᱱᱩᱜ ᱵᱚᱱ ᱥᱮ ᱟᱹᱱ ᱞᱟᱛᱟᱨ ᱵᱟᱹᱱᱩᱜ ᱵᱚᱱ, ᱚᱱᱟ ᱨᱮᱱᱟᱜ ᱢᱟᱱᱮ ᱫᱚ ᱵᱟᱝ ᱠᱟᱱᱟ ᱡᱮ ᱟᱵᱚᱣᱟᱜ ᱤᱪᱪᱷᱟ ᱥᱮ ᱟᱵᱚᱣᱟᱜ ᱠᱩᱥᱤ ᱞᱮᱠᱟ ᱟᱵᱚ ᱵᱚᱱ ᱠᱟᱹᱭᱟ, ᱡᱮ ᱚᱱᱟ ᱟᱵᱚ ᱵᱟᱵᱚᱱ ᱢᱟᱱᱟᱣᱮᱫ ᱠᱟᱱᱛᱮ ᱡᱮ ᱟᱵᱚ ᱟᱵᱚᱣᱟᱜ ᱠᱩᱥᱤ ᱞᱮᱠᱟ ᱵᱚᱱ ᱠᱟᱹᱭᱟ, ᱥᱮ ᱟᱵᱚ ᱡᱮ ᱞᱟᱭᱥᱮᱱᱥ ᱵᱚᱱ ᱧᱟᱢ ᱠᱮᱫᱟ ᱠᱟᱹᱭ ᱞᱟᱹᱜᱤᱫ, ᱚᱱᱠᱟ ᱫᱚ ᱵᱟᱝ ᱠᱟᱱᱟ᱾ ᱵᱟᱭᱵᱮᱞ ᱱᱚᱣᱟ ᱠᱟᱛᱷᱟ ᱫᱚ ᱵᱟᱭ ᱢᱮᱱᱫᱟ, ᱥᱮ ᱟᱯᱚᱥᱛᱚᱞ ᱯᱟᱣᱩᱞ ᱨᱳᱢ ᱨᱮᱱ ᱠᱚ ᱱᱚᱣᱟ ᱜᱮᱭ ᱵᱩᱡᱷᱟᱹᱣ ᱠᱚ ᱠᱟᱱᱟ ᱡᱮ ᱟᱯᱮ ᱟᱹᱱ ᱵᱟᱯᱮ ᱢᱟᱱᱟᱣᱮᱫ ᱠᱟᱱᱛᱮ ᱥᱮ ᱟᱹᱱ ᱨᱮ ᱵᱟᱹᱱᱩᱜ ᱯᱮ ᱛᱮ ᱟᱯᱮ ᱯᱮ ᱠᱟᱹᱭ, ᱚᱱᱟ ᱫᱚ ᱵᱟᱝ, ᱵᱤᱪᱠᱚᱢ ᱵᱟᱝ ᱠᱟᱹᱭ ᱦᱩᱭᱩᱜ ᱛᱟᱵᱚᱱᱟ᱾ ᱡᱮ ᱚᱱᱟ ᱵᱟᱵᱚᱱ ᱢᱟᱱᱟᱣ ᱛᱮ ᱥᱮ ᱚᱱᱟ ᱚᱠᱟᱴᱟᱜ ᱫᱚ ᱢᱟᱨᱮ ᱱᱤᱭᱚᱢ ᱨᱮᱱᱟᱜ ᱟᱹᱱ, ᱚᱱᱟ ᱟᱵᱚ ᱵᱟᱵᱚᱱ ᱯᱟᱸᱡᱟᱭ ᱛᱮ ᱟᱵᱚ ᱡᱮ ᱞᱟᱭᱥᱮᱱᱥ ᱵᱚᱱ ᱧᱟᱢ ᱮᱫᱟ ᱠᱟᱹᱭ ᱞᱟᱹᱜᱤᱫ, ᱱᱚᱣᱟ ᱠᱟᱛᱷᱟ ᱫᱚ ᱵᱟᱝ ᱠᱟᱱᱟ᱾ ᱵᱚᱨᱚᱝ ᱪᱚ ᱛᱤᱱᱨᱮ ᱟᱵᱚ ᱵᱚᱱ ᱧᱮᱞᱟ ᱟᱯᱚᱥᱛᱚᱞ ᱯᱟᱣᱩᱞᱟᱜ ᱫᱚᱥᱟᱨᱟᱜ ᱪᱤᱴᱷᱤ ᱠᱚᱨᱤᱱᱛᱷᱤ ᱨᱮᱱ ᱠᱚ ᱞᱟᱹᱜᱤᱫ 5 ᱨᱮᱭᱟᱜ 17 ᱠᱟᱹᱞᱤ ᱨᱮ ᱱᱚᱣᱟ ᱠᱟᱛᱷᱟᱭ ᱢᱮᱱᱮᱫᱟ, ᱚᱱᱟᱛᱮ ᱢᱟᱹᱥᱤ ᱨᱮ ᱡᱟᱦᱟᱸᱭ ᱢᱮᱱᱟᱭ ᱠᱷᱟᱱ ᱩᱱᱤ ᱫᱚ ᱱᱟᱣᱟ ᱥᱤᱨᱡᱚᱱ ᱜᱮ, ᱢᱟᱨᱮᱭᱟᱜ ᱠᱚᱫᱚ ᱯᱟᱨᱚᱢ ᱪᱟᱞᱟᱣ ᱮᱱᱟ, ᱧᱮᱞ ᱯᱮ ᱥᱟᱱᱟᱢᱟᱜ ᱫᱚ ᱱᱟᱣᱟ ᱟᱠᱟᱱᱟ᱾ ᱛᱚ ᱱᱚᱰᱮ ᱛᱤᱱᱟᱹᱜ ᱯᱩᱥᱴᱟᱹᱣ ᱮ ᱢᱮᱱᱮᱫ ᱠᱟᱱᱟ ᱥᱮ ᱛᱤᱱᱟᱹᱜ ᱢᱚᱡᱽ ᱮ ᱞᱟᱹᱭᱮᱫ ᱠᱟᱱᱟ ᱡᱮ ᱛᱤᱦᱤᱧ ᱛᱤᱱᱟᱹᱜ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱟᱯᱚᱥᱛᱚᱞ ᱯᱟᱣᱩᱞ ᱫᱚ ᱱᱚᱣᱟᱭ ᱵᱩᱡᱷᱟᱹᱣ ᱦᱚᱪᱚᱭᱮᱫ ᱠᱚᱣᱟ ᱠᱚᱨᱤᱱᱛᱷᱤ ᱨᱮᱱ ᱡᱮ ᱟᱵᱚ ᱛᱤᱱᱟᱹᱜ ᱢᱟᱨᱮᱭᱟᱜ ᱨᱮᱵᱚᱱ ᱛᱟᱦᱮᱸ ᱠᱟᱱᱟ, ᱟᱵᱚ ᱫᱚᱵᱚᱱ ᱱᱟᱣᱟ ᱦᱚᱪᱚ ᱠᱟᱱᱟ ᱢᱮᱱ ᱠᱟᱛᱮ ᱱᱚᱰᱮ ᱢᱮᱱᱫᱟ᱾ ᱢᱟᱱᱮ ᱱᱚᱣᱟ ᱨᱮᱱᱟᱜ ᱫᱚ ᱱᱚᱣᱟ ᱜᱮ ᱤᱧᱤᱧ ᱢᱮᱱᱟ ᱡᱮ ᱚᱠᱟᱴᱟᱜ ᱫᱚ ᱢᱟᱨᱮ ᱱᱤᱭᱚᱢ ᱚᱠᱛᱮ ᱨᱮ ᱥᱮ ᱡᱤᱥᱩ ᱢᱟᱹᱥᱤ ᱟᱹᱣᱨᱤ ᱵᱟᱰᱟᱭ ᱞᱟᱦᱟᱨᱮ ᱚᱠᱟ ᱠᱚ ᱟᱵᱚᱣᱟᱜ ᱵᱮᱵᱚᱦᱟᱨ ᱛᱟᱦᱮᱸ ᱠᱟᱱ, ᱚᱱᱟ ᱠᱷᱚᱱ ᱫᱚᱵᱚᱱ ᱱᱟᱣᱟ ᱦᱚᱪᱚ ᱠᱟᱱᱟ᱾ ᱡᱤᱥᱩ ᱢᱟᱹᱥᱤᱭᱟᱜ ᱠᱩᱨᱩᱥ ᱜᱚᱡᱚᱜ ᱥᱮᱫ ᱛᱮ ᱟᱨ ᱩᱱᱤᱭᱟᱜ ᱡᱤᱣᱮᱫ ᱵᱮᱨᱮᱫᱚᱜ ᱥᱮᱫ ᱛᱮ ᱢᱟᱨᱮᱭᱟᱜ ᱟᱹᱱ ᱠᱚᱫᱚᱭ ᱯᱩᱨᱟᱹᱣ ᱠᱮᱫᱟ᱾ ᱪᱮᱫᱟᱜ ᱮᱱᱛᱮ ᱯᱨᱚᱵᱷᱩ ᱡᱤᱥᱩ ᱢᱟᱹᱥᱤ ᱫᱚ ᱟᱹᱱ ᱢᱟᱹᱣᱛᱟᱹᱭ ᱫᱚ ᱵᱟᱝ, ᱵᱤᱪᱠᱚᱢ ᱯᱩᱨᱟᱹᱣ ᱞᱟᱹᱜᱤᱫ ᱦᱮᱡ ᱞᱮᱱᱟ, ᱱᱚᱣᱟ ᱟᱵᱚ ᱵᱚᱱ ᱜᱟᱯᱟᱞ ᱢᱟᱨᱟᱣ ᱠᱟᱫᱟ᱾ ᱟᱨ ᱱᱚᱰᱮ ᱱᱚᱣᱟ ᱜᱮᱭ ᱢᱮᱛᱟ ᱵᱚᱱ ᱠᱟᱱᱟ ᱡᱮ ᱟᱯᱮ ᱫᱚᱯᱮ ᱱᱟᱣᱟ ᱥᱤᱨᱡᱚᱱ ᱠᱟᱱᱟ, ᱢᱟᱱᱮ ᱛᱤᱱᱟᱹᱜ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ, ᱟᱵᱚ ᱫᱚ ᱢᱤᱫᱴᱮᱱ ᱱᱟᱣᱟ ᱥᱤᱨᱡᱚᱱ, ᱢᱟᱱᱮ ᱱᱤᱭᱩ ᱠᱨᱤᱭᱮᱥᱚᱱ ᱠᱟᱱᱟ ᱵᱚᱱ, ᱢᱟᱱᱮ ᱱᱟᱣᱟ ᱛᱮᱵᱚᱱ ᱵᱮᱱᱟᱣ ᱟᱹᱨᱩ ᱦᱚᱪᱚ ᱠᱟᱱᱟ᱾ ᱮᱠᱮᱱ ᱡᱮ ᱟᱵᱚ ᱵᱚᱱ ᱱᱟᱣᱟ ᱦᱚᱪᱚ ᱠᱟᱱ ᱥᱮ ᱟᱵᱚ ᱵᱚᱱ ᱱᱟᱣᱟ ᱟᱹᱨᱩᱭᱮᱱ, ᱡᱤᱥᱩ ᱢᱟᱹᱥᱤ ᱨᱮ ᱯᱟᱹᱛᱭᱟᱹᱣ ᱥᱮᱫ ᱛᱮ᱾ ᱮᱠᱮᱱ ᱤᱱᱟᱹ ᱫᱚ ᱵᱟᱝ, ᱢᱮᱱᱠᱷᱟᱱ ᱡᱤᱥᱩ ᱢᱟᱹᱥᱤ ᱟᱵᱚ ᱞᱟᱹᱜᱤᱫ ᱚᱠᱟᱴᱟᱜ ᱫᱚ 10 ᱦᱩᱠᱩᱢ, ᱚᱱᱟ 10 ᱦᱩᱠᱩᱢ ᱠᱷᱚᱱ ᱟᱨᱦᱚᱸ ᱜᱟᱹᱦᱤᱨ ᱢᱤᱱᱤᱝ ᱥᱟᱞᱟᱜ ᱟᱵᱚ ᱠᱟᱛᱷᱟ ᱠᱚᱭ ᱮᱢ ᱠᱟᱣᱟᱫ ᱵᱚᱱᱟ, ᱡᱟᱛᱮ ᱚᱱᱟ ᱵᱚᱱ ᱫᱚᱦᱚᱭ᱾ ᱛᱚ ᱚᱱᱟᱜᱮ ᱛᱷᱚᱲᱟ ᱮᱠᱡᱟᱢᱯᱚᱞ ᱞᱮᱠᱟᱛᱮ ᱫᱮᱞᱟ ᱤᱧ ᱩᱫᱩᱜ ᱟᱵᱚᱱᱟ ᱡᱮ ᱟᱭᱢᱟ ᱦᱚᱲ ᱠᱚ ᱢᱮᱱ ᱫᱟᱲᱮᱭᱟᱜᱼᱟ ᱡᱮ ᱛᱮᱦᱮᱧ ᱢᱟᱨᱮ ᱱᱤᱭᱚᱢ ᱨᱮᱱᱟᱜ ᱟᱹᱱ ᱡᱤᱥᱩ ᱢᱟᱹᱥᱤ ᱯᱩᱨᱟᱹᱣ ᱠᱮᱫ ᱫᱚ ᱪᱮᱫ ᱟᱵᱚ ᱫᱚ ᱚᱱᱟ ᱟᱹᱱ ᱵᱟᱵᱚᱱ ᱢᱟᱱᱟᱣᱟ? ᱡᱟᱹᱨᱩᱲ ᱜᱮᱵᱚᱱ ᱢᱟᱱᱟᱣᱟ, ᱢᱮᱱᱠᱷᱟᱱ ᱚᱱᱟ ᱠᱷᱚᱱ ᱟᱨᱦᱚᱸ ᱜᱟᱹᱦᱤᱨ ᱡᱤᱥᱩ ᱢᱟᱹᱥᱤ ᱢᱮᱱᱮᱫ ᱠᱟᱱᱟ ᱡᱮ ᱱᱚᱣᱟ ᱠᱚ ᱪᱤᱠᱟᱹᱭ ᱯᱮ᱾ ᱮᱠᱡᱟᱢᱯᱚᱞ ᱞᱮᱠᱟᱛᱮ ᱫᱮᱞᱟ ᱟᱵᱚ ᱵᱚᱱ ᱧᱮᱞᱟ ᱢᱟᱛᱷᱟᱭ ᱵᱷᱟᱹᱜᱤ ᱥᱚᱢᱵᱟᱫ 5 ᱨᱮᱭᱟᱜ 21 ᱟᱨ 22 ᱠᱟᱹᱞᱤ ᱵᱚᱱ ᱯᱟᱲᱦᱟᱣᱟ᱾ ᱱᱚᱰᱮ ᱪᱮᱫ ᱮ ᱢᱮᱱᱮᱫ ᱠᱟᱱᱟ, ᱫᱮᱞᱟ ᱤᱧ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱᱟ᱾ ᱟᱸᱡᱚᱢ ᱟᱠᱟᱫᱟ ᱯᱮ ᱟᱹᱜᱤᱞ ᱦᱟᱯᱲᱟᱢ ᱠᱚ ᱴᱷᱮᱱ ᱨᱚᱲ ᱞᱮᱱᱟ ᱢᱮᱱᱛᱮ, ᱟᱞᱚᱢ ᱠᱷᱩᱱᱟ, ᱟᱨ ᱡᱟᱦᱟᱸᱭ ᱜᱮ ᱠᱷᱩᱱ, ᱩᱱᱤ ᱫᱚ ᱵᱤᱪᱟᱹᱨ ᱫᱟᱭᱮᱠᱮ ᱦᱩᱭᱩᱜᱼᱟ᱾ ᱢᱮᱱᱠᱷᱟᱱ ᱤᱧᱤᱧ ᱢᱮᱛᱟ ᱯᱮ ᱠᱟᱱᱟ, ᱟᱡ ᱨᱮᱱ ᱵᱚᱭᱦᱟ ᱠᱩᱨᱩᱫᱟᱭ ᱢᱤᱫ ᱠᱮ ᱢᱤᱫ ᱦᱚᱲ ᱫᱚᱭ ᱵᱤᱪᱟᱹᱨ ᱫᱟᱭᱮᱠᱮ ᱦᱩᱭᱩᱜᱼᱟ᱾ ᱟᱨ ᱡᱟᱦᱟᱸᱭ ᱟᱡ ᱨᱮᱱ ᱵᱚᱭᱦᱟ ᱢᱮᱛᱟᱭ, ᱮᱭᱟ ᱚᱨᱞᱚ, ᱩᱱᱤ ᱫᱚ ᱢᱟᱨᱟᱝ ᱵᱟᱹᱭᱥᱤ ᱨᱮ ᱫᱟᱭᱮᱠᱮ ᱦᱩᱭᱩᱜᱼᱟ᱾ ᱟᱨ ᱡᱟᱦᱟᱸᱭ ᱜᱮ ᱢᱮᱱ, ᱮᱭᱟ ᱫᱩᱸᱫᱟᱹ, ᱩᱱᱤ ᱫᱚ ᱱᱚᱨᱚᱠ ᱥᱮᱸᱜᱮᱞ ᱨᱮ ᱠᱷᱟᱫᱮ ᱞᱮᱠᱮ ᱦᱩᱭᱩᱜᱼᱟ᱾ ᱱᱚᱰᱮ ᱯᱨᱚᱵᱷᱩ ᱡᱤᱥᱩ ᱢᱟᱹᱥᱤ ᱚᱠᱟᱴᱟᱜ ᱫᱚ 21 ᱠᱟᱹᱞᱤ ᱨᱮᱵᱚᱱ ᱧᱮᱞ ᱠᱮᱫᱟ, ᱱᱚᱣᱟ ᱠᱟᱛᱷᱟᱭ ᱢᱮᱱᱫᱟ ᱡᱮ ᱟᱹᱜᱤᱞ ᱦᱟᱯᱲᱟᱢ ᱠᱚᱴᱷᱮᱱ ᱠᱷᱚᱱ ᱟᱯᱮ ᱯᱮ ᱟᱸᱡᱚᱢ ᱟᱠᱟᱫᱟ ᱡᱟᱛᱮ ᱟᱞᱚᱯᱮ ᱠᱷᱩᱱᱟ᱾ 22 ᱠᱟᱹᱞᱤ ᱨᱮ ᱢᱮᱱᱫᱟ, ᱢᱮᱱᱠᱷᱟᱱ ᱤᱧᱤᱧ ᱢᱮᱛᱟ ᱯᱮ ᱠᱟᱱᱟ, ᱢᱤᱫ ᱠᱮ ᱢᱤᱫ ᱟᱡ ᱨᱮᱱ ᱵᱚᱭᱦᱟ ᱠᱩᱨᱩᱫᱟᱭ ᱠᱟᱱ ᱦᱚᱲ ᱫᱚᱭ ᱵᱤᱪᱟᱹᱨ ᱫᱩᱥᱤᱜᱼᱟ, ᱥᱮ ᱟᱡ ᱨᱮᱱ ᱵᱚᱭᱦᱟ ᱚᱠᱚᱭ ᱢᱮᱛᱟᱭ ᱮᱭᱟ ᱩᱨᱞᱩ, ᱩᱱᱤ ᱫᱚ ᱢᱟᱨᱟᱝ ᱵᱟᱹᱭᱥᱤ ᱨᱮ ᱫᱟᱭᱮᱠᱮ ᱦᱩᱭᱩᱜᱼᱟ ᱢᱮᱱ ᱠᱟᱛᱮ ᱦᱚᱸᱭ ᱢᱮᱱᱫᱟ᱾ ᱥᱮ ᱟᱨᱦᱚᱸᱭ ᱢᱮᱱᱫᱟ ᱡᱮ ᱡᱟᱦᱟᱸᱭ ᱟᱡ ᱨᱮᱱ ᱵᱚᱭᱦᱟ ᱫᱷᱩᱸᱫᱟᱹ ᱢᱮᱱ ᱠᱟᱛᱮ ᱢᱮᱛᱟᱭ, ᱩᱱᱤ ᱫᱚ ᱱᱚᱨᱚᱠ ᱥᱮᱸᱜᱮᱞ ᱨᱮ ᱠᱷᱟᱫᱮ ᱞᱮᱠ ᱩᱪᱩᱜ ᱦᱚᱲᱮ ᱦᱩᱭᱩᱜᱼᱟ ᱢᱮᱱ ᱠᱟᱛᱮ ᱢᱮᱱᱫᱟ᱾ ᱛᱚ ᱱᱚᱰᱮ ᱛᱤᱱᱟᱹᱜ ᱯᱩᱥᱴᱟᱹᱣ ᱵᱚᱱ ᱵᱩᱡᱷᱟᱹᱣᱮᱫ ᱠᱟᱱᱟ ᱡᱮ ᱚᱠᱟᱴᱟᱜ ᱫᱚ ᱢᱟᱨᱮ ᱱᱤᱭᱚᱢ ᱨᱮ ᱟᱹᱱ ᱨᱮ ᱚᱞ ᱢᱮᱱᱟᱜ, ᱟᱞᱚᱯᱮ ᱠᱷᱩᱱᱟ, ᱚᱱᱟ ᱡᱟᱭᱜᱟ ᱨᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱᱫᱟ, ᱚᱠᱟᱴᱟᱜ ᱫᱚ ᱠᱷᱩᱱ ᱞᱟᱦᱟᱨᱮ ᱦᱚᱲᱟᱜ ᱫᱤᱢᱟᱜᱽ ᱨᱮ ᱦᱩᱫᱤᱥ ᱦᱤᱡᱩᱜ, ᱚᱱᱟ ᱦᱩᱫᱤᱥ ᱵᱟᱵᱚᱫ ᱨᱮᱦᱚᱸ ᱯᱨᱚᱵᱷᱩ ᱡᱤᱥᱩᱭ ᱢᱮᱱᱫᱟ ᱡᱮ ᱟᱢ ᱨᱮᱱ ᱵᱚᱭᱦᱟ ᱪᱮᱛᱟᱱ ᱨᱮ ᱱᱚᱝᱠᱟᱱᱟᱜ ᱫᱚ ᱟᱞᱚᱢ ᱪᱤᱠᱟᱹᱭᱟ ᱢᱮᱱ ᱠᱟᱛᱮ ᱮ ᱢᱮᱱᱫᱟ᱾ ᱛᱚ ᱟᱵᱚ ᱵᱚᱱ ᱦᱩᱫᱤᱥ ᱫᱟᱲᱮᱭᱟᱜ ᱠᱟᱱᱟ ᱡᱮ ᱱᱚᱣᱟ ᱡᱤᱱᱤᱥ ᱡᱩᱫᱤ ᱟᱵᱚ ᱵᱚᱱ ᱟᱯᱱᱟᱨ ᱞᱮᱠᱷᱟᱱ, ᱛᱚ ᱚᱱᱟ ᱠᱷᱩᱱ ᱫᱚ ᱚᱠᱟ ᱠᱷᱚᱱ ᱦᱤᱡᱩᱜᱼᱟ? ᱛᱚ ᱟᱵᱚ ᱵᱟᱵᱚᱱ ᱠᱷᱩᱱᱟ᱾ ᱪᱮᱫᱟᱜ? ᱟᱵᱚ ᱱᱚᱰᱮ ᱠᱷᱚᱱ ᱜᱮ ᱟᱵᱚ ᱵᱚᱱ ᱠᱚᱱᱴᱨᱳᱞᱟ ᱥᱮ ᱱᱚᱰᱮ ᱠᱷᱚᱱ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱠᱷᱩᱱ ᱫᱚ ᱵᱟᱹᱲᱤᱡᱟᱜ ᱠᱟᱱᱟ᱾ ᱛᱚ ᱱᱚᱰᱮ ᱪᱮᱫ ᱞᱮᱠᱟ ᱛᱮᱵᱚᱱ ᱢᱮᱱ ᱫᱟᱲᱮ ᱠᱮᱭᱟ ᱡᱮ ᱢᱟᱨᱮ ᱱᱤᱭᱚᱢ ᱚᱠᱛᱮ ᱨᱮᱱᱟᱜ ᱟᱹᱱ ᱫᱚ ᱟᱵᱚ ᱵᱚᱱ ᱵᱟᱝ ᱮᱫ ᱠᱟᱱᱟ? ᱵᱤᱞᱠᱩᱞ ᱵᱟᱵᱚᱱ ᱵᱟᱝ ᱮᱫ ᱠᱟᱱᱟ᱾ ᱱᱚᱰᱮ ᱥᱮᱫ ᱵᱚᱱ ᱯᱩᱨᱩᱵ ᱮᱫ ᱠᱟᱱᱟ, ᱚᱠᱟᱴᱟᱜ ᱫᱚ ᱠᱷᱩᱱ ᱞᱟᱦᱟᱨᱮ ᱟᱵᱚ ᱵᱚᱱ ᱦᱩᱫᱤᱥᱮᱫ ᱠᱟᱱ, ᱚᱱᱟ ᱜᱮ ᱟᱵᱚ ᱠᱚᱱᱴᱨᱳᱞ ᱦᱩᱭᱩᱜ ᱛᱟᱵᱚᱱᱟ, ᱡᱟᱛᱮ ᱚᱱᱟ ᱠᱷᱩᱱ ᱵᱟᱵᱚᱫ ᱨᱮᱦᱚᱸ ᱟᱞᱚ ᱵᱚᱱ ᱦᱩᱫᱤᱥ᱾ ᱱᱚᱣᱟ ᱯᱨᱚᱵᱷᱩ ᱡᱤᱥᱩᱭ ᱵᱩᱡᱷᱟᱹᱣ ᱦᱚᱪᱚᱭᱮᱫ ᱵᱚᱱᱟ᱾ ᱮᱠᱡᱟᱢᱯᱚᱞ ᱞᱮᱠᱟᱛᱮ ᱟᱨᱦᱚᱸ ᱵᱚᱱ ᱧᱮᱞᱟ ᱚᱠᱟᱴᱟᱜ ᱫᱚ ᱠᱟᱹᱞᱤ 27 ᱠᱷᱚᱱ 30 ᱦᱟᱹᱵᱤᱡ ᱨᱮ ᱪᱮᱫ ᱠᱟᱛᱷᱟᱭ ᱢᱮᱱᱮᱫ ᱠᱟᱱᱟ, ᱫᱮᱞᱟ ᱤᱧ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱᱟ᱾ ᱟᱸᱡᱚᱢ ᱟᱠᱟᱫᱟ ᱯᱮ ᱨᱚᱲ ᱞᱮᱱᱟ ᱢᱮᱱᱛᱮ, ᱟᱞᱚᱢ ᱞᱟᱹᱴ ᱜᱷᱟᱹᱴᱟ, ᱢᱮᱱᱠᱷᱟᱱ ᱤᱧᱤᱧ ᱢᱮᱛᱟ ᱯᱮ ᱠᱟᱱᱟ, ᱡᱟᱦᱟᱸᱭ ᱦᱚᱲ ᱵᱟᱹᱲᱤᱡ ᱥᱟᱱᱟᱛᱮ ᱢᱟᱹᱭᱡᱩ ᱮ ᱵᱮᱸᱜᱮᱫ ᱟᱭ ᱠᱷᱟᱱ, ᱤᱱᱟᱹ ᱛᱮᱜᱮ ᱟᱡᱟᱜ ᱚᱱᱛᱚᱨ ᱨᱮ ᱩᱱᱤ ᱛᱩᱞᱩᱡ ᱮ ᱞᱟᱹᱴ ᱜᱷᱟᱹᱴ ᱠᱟᱫᱟ᱾ ᱟᱢᱟᱜ ᱡᱚᱡᱚᱢ ᱢᱮᱫ ᱮ ᱛᱟᱹᱠᱤᱡ ᱚᱪᱚ ᱢᱮ ᱠᱷᱟᱱ, ᱚᱱᱟ ᱫᱚ ᱦᱚᱴᱚᱨ ᱛᱩᱫ ᱠᱟᱛᱮ ᱜᱤᱰᱤ ᱠᱟᱜ ᱢᱮ᱾ ᱮᱱᱛᱮ ᱟᱢᱟᱜ ᱦᱚᱲᱢᱚ ᱦᱟᱹᱴᱤᱧ ᱠᱚ ᱢᱩᱫᱽ ᱨᱮ ᱢᱤᱫᱴᱮᱡ ᱤᱥᱚᱨᱟᱜ ᱛᱮ ᱟᱢᱟᱜ ᱜᱚᱴᱟ ᱦᱚᱲᱢᱚ ᱱᱚᱨᱚᱠ ᱨᱮ ᱟᱞᱚᱭ ᱠᱷᱟᱫᱽᱞᱮᱜ ᱜᱮ ᱟᱢ ᱞᱟᱹᱜᱤᱫ ᱵᱚᱜᱮᱭᱟ᱾ ᱛᱚ ᱱᱚᱰᱮ ᱦᱚᱸ ᱛᱤᱱᱟᱹᱜ ᱯᱩᱥᱴᱟᱹᱣ ᱵᱚᱱ ᱟᱸᱡᱚᱢ ᱫᱟᱲᱮᱭᱟᱜ ᱠᱟᱱᱟ, ᱚᱠᱟᱴᱟᱜ ᱫᱚ ᱯᱨᱚᱵᱷᱩ ᱡᱤᱥᱩ ᱢᱟᱹᱥᱤᱭᱟᱜ ᱠᱟᱛᱷᱟ, ᱡᱮ ᱢᱟᱨᱮ ᱱᱤᱭᱚᱢ ᱨᱮ ᱚᱠᱟᱴᱟᱜ ᱟᱹᱱ ᱨᱮ ᱚᱞ ᱟᱠᱟᱱ, ᱟᱞᱚ ᱯᱮ ᱞᱟᱹᱴ ᱜᱷᱟᱹᱴᱤᱭᱟ, ᱱᱚᱣᱟ ᱵᱟᱵᱚᱛ ᱨᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱣᱟᱭ ᱢᱮᱱᱫᱟ ᱡᱮ ᱚᱱᱟ ᱢᱟᱯᱮ ᱟᱸᱡᱚᱢ ᱠᱟᱜ, ᱢᱮᱱᱠᱷᱟᱱ ᱞᱟᱹᱴ ᱜᱷᱟᱹᱴᱤ ᱫᱚ ᱚᱠᱟ ᱠᱷᱚᱱ ᱦᱤᱡᱩᱜ ᱠᱟᱱᱟ? ᱛᱤᱱᱨᱮ ᱟᱵᱚ ᱵᱚᱱ ᱦᱩᱫᱤᱥᱟ, ᱛᱤᱱᱨᱮ ᱟᱵᱚ ᱵᱚᱱ ᱦᱩᱫᱤᱥᱟ ᱢᱤᱫᱴᱮᱡ ᱜᱚᱜᱚ ᱡᱚᱱᱟ ᱵᱤᱥᱚᱭ ᱛᱮ, ᱟᱵᱚ ᱢᱚᱱᱮ ᱨᱮ ᱵᱟᱹᱲᱤᱡ ᱵᱚᱱ ᱦᱩᱫᱤᱥᱟ, ᱩᱱ ᱚᱠᱛᱮ ᱨᱮ ᱚᱱᱟ ᱦᱩᱫᱤᱥ ᱛᱟᱭᱱᱚᱢ ᱜᱮ ᱦᱮᱸ ᱢᱤᱫ ᱦᱚᱲᱮ ᱞᱟᱹᱴ ᱜᱷᱟᱹᱴᱤᱜ ᱠᱟᱱᱟ᱾ ᱢᱮᱱᱠᱷᱟᱱ ᱡᱤᱥᱩ ᱢᱟᱹᱥᱤ ᱪᱮᱫ ᱮ ᱢᱮᱱᱮᱫ ᱠᱟᱱᱟ? ᱟᱸᱡᱚᱢ ᱟᱠᱟᱫᱟ ᱯᱮ, ᱟᱞᱚ ᱯᱮ ᱞᱟᱹᱴ ᱜᱷᱟᱹᱴᱤᱭᱟ, ᱢᱮᱱᱠᱷᱟᱱ ᱤᱧᱤᱧ ᱢᱮᱛᱟ ᱯᱮ ᱠᱟᱱᱟ, ᱚᱠᱚᱭ ᱦᱚᱲ ᱟᱭᱟᱜ ᱢᱚᱱᱮ ᱨᱮ ᱢᱤᱫᱴᱮᱡ ᱠᱩᱲᱤ ᱦᱚᱲ ᱥᱮ ᱜᱚᱜᱚ ᱡᱚᱱᱟ ᱵᱟᱨᱮᱛᱮ ᱵᱟᱹᱲᱤᱡᱟᱜ ᱮ ᱦᱩᱫᱤᱥᱟ, ᱩᱱᱤ ᱫᱚ ᱟᱭᱟᱜ ᱢᱚᱱ ᱨᱮ ᱞᱟᱹᱴ ᱜᱷᱟᱹᱴᱤᱜ ᱠᱟᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱠᱞᱤᱭᱟᱨ ᱛᱮ ᱱᱚᱰᱮ ᱵᱩᱡᱷᱟᱹᱣ ᱦᱚᱪᱚᱭᱮᱫ ᱵᱚᱱᱟ ᱡᱮ ᱚᱠᱟᱴᱟᱜ ᱫᱚ ᱢᱟᱨᱮ ᱱᱤᱭᱚᱢ ᱚᱠᱛᱮ ᱨᱮ ᱟᱹᱱ ᱨᱮ ᱢᱮᱱᱮᱫ ᱠᱟᱱᱟ, ᱟᱞᱚ ᱯᱮ ᱞᱟᱹᱴ ᱜᱷᱟᱹᱴᱤᱭᱟ, ᱢᱮᱱᱠᱷᱟᱱ ᱱᱟᱣᱟ ᱱᱤᱭᱚᱢ ᱨᱮ ᱯᱨᱚᱵᱷᱩ ᱡᱤᱥᱩ ᱢᱟᱹᱥᱤ ᱢᱮᱛᱟ ᱯᱮ ᱠᱟᱱᱟ, ᱚᱱᱟ ᱵᱟᱵᱚᱛ ᱨᱮ ᱦᱩᱫᱤᱥ ᱦᱚᱸ ᱟᱞᱚ ᱯᱮ ᱦᱩᱫᱤᱥᱟ᱾ ᱪᱮᱫᱟᱜ ᱦᱩᱫᱤᱥ ᱛᱟᱭᱱᱚᱢ ᱜᱮ ᱞᱟᱹᱴ ᱜᱷᱟᱹᱴ ᱫᱚ ᱦᱩᱭᱩᱜ ᱠᱟᱱᱟ᱾ ᱪᱮᱫ ᱱᱚᱣᱟ ᱥᱮᱫ ᱛᱮ ᱟᱵᱚ ᱱᱚᱣᱟ ᱵᱚᱱ ᱢᱮᱱᱟ ᱡᱮ ᱟᱹᱱ ᱫᱚ ᱵᱟᱵᱚᱱ ᱢᱟᱱᱟᱣ ᱮᱫᱟ? ᱡᱟᱹᱨᱩᱲ ᱵᱚᱱ ᱢᱟᱱᱟᱣ ᱮᱫᱟ, ᱵᱤᱪᱠᱚᱢ ᱚᱱᱟ ᱠᱷᱚᱱ ᱜᱟᱹᱦᱤᱨ ᱢᱤᱱᱤᱝ ᱥᱟᱞᱟᱜ ᱛᱮ ᱟᱵᱚ ᱵᱚᱱ ᱢᱟᱱᱟᱣ ᱮᱫᱟ᱾ ᱪᱮᱫᱟᱜ ᱮ ᱢᱮᱛᱟ ᱵᱚᱱ ᱠᱟᱱᱟ ᱟᱞᱚ ᱯᱮ ᱦᱩᱫᱤᱥᱟ ᱚᱱᱠᱟᱱᱟᱜ ᱫᱚ? ᱟᱨ ᱚᱠᱚᱭᱮ ᱦᱩᱫᱤᱥ ᱩᱱᱤ ᱫᱚ ᱢᱚᱱᱮ ᱨᱮ ᱞᱟᱹᱴ ᱜᱷᱟᱹᱴᱤᱜ ᱠᱟᱱᱟ᱾ ᱟᱨ ᱱᱚᱣᱟᱭ ᱢᱮᱱᱮᱫ ᱠᱟᱱᱟ ᱡᱮ ᱟᱯᱮᱭᱟᱜ ᱢᱮᱫ ᱡᱩᱫᱤ ᱚᱱᱠᱟᱱᱟᱜ ᱵᱟᱹᱲᱤᱡᱟᱜ ᱥᱮᱫ ᱤᱫᱤ ᱯᱮ, ᱚᱱᱟ ᱫᱚ ᱦᱚᱴᱚᱨ ᱛᱩᱫ ᱜᱤᱰᱤ ᱠᱟᱜ ᱯᱮ᱾ ᱪᱮᱫ ᱟᱯᱮᱭᱟᱜ ᱢᱮᱫ ᱯᱮ ᱦᱚᱴᱚᱨ ᱛᱩᱫᱟ? ᱢᱤᱫ ᱜᱷᱟᱹᱲᱤᱡ ᱞᱟᱹᱜᱤᱫ ᱦᱚᱸ ᱟᱯᱮᱭᱟᱜ ᱢᱮᱫ ᱵᱟᱹᱲᱤᱡ ᱛᱮ ᱵᱟᱝ ᱪᱟᱞᱟᱜ ᱠᱟᱱᱟ? ᱡᱟᱹᱨᱩᱲ ᱜᱮ ᱟᱥ ᱮ ᱢᱟᱱᱣᱟ ᱞᱮᱠᱟᱛᱮ ᱟᱵᱚᱣᱟᱜ ᱢᱮᱫ ᱵᱟᱹᱲᱤᱡ ᱛᱮ ᱪᱟᱞᱟᱜ ᱠᱟᱱ ᱜᱮᱭᱟ ᱛᱷᱚᱲᱟ ᱜᱟᱱ ᱨᱮᱦᱚᱸ᱾ ᱡᱮ ᱠᱷᱟᱹᱞᱤ ᱜᱚᱜᱚ ᱡᱚᱱᱟ ᱥᱮ ᱠᱩᱲᱤ ᱦᱚᱲ ᱩᱯᱚᱨ ᱛᱮ, ᱚᱱᱟ ᱫᱚ ᱵᱟᱝ, ᱮᱴᱟᱜ ᱨᱮᱦᱚᱸ ᱚᱱᱠᱟ ᱵᱟᱹᱲᱤᱡᱟᱜ ᱱᱚᱡᱚᱨ ᱛᱮ ᱪᱟᱞᱟᱜ ᱠᱟᱱᱟ᱾ ᱛᱚ ᱚᱱᱟᱛᱮ ᱪᱮᱫ ᱟᱵᱚᱣᱟᱜ ᱢᱮᱫ ᱵᱚᱱ ᱦᱚᱴᱚᱨ ᱩᱰᱩᱠᱟ? ᱱᱚᱣᱟ ᱨᱮᱱᱟᱜ ᱢᱟᱱᱮ ᱫᱚ ᱱᱚᱣᱟ ᱦᱩᱭᱩᱜ ᱠᱟᱱᱟ, ᱟᱯᱮ ᱱᱩᱱᱟᱹᱜ ᱜᱮ ᱠᱚᱱᱴᱨᱳᱞᱚᱜ ᱯᱮ, ᱡᱮ ᱟᱯᱮ ᱱᱩᱱᱟᱹᱜ ᱜᱮ ᱠᱚᱱᱴᱨᱳᱞᱚᱜ ᱯᱮ, ᱡᱟᱛᱮ ᱟᱯᱮᱭᱟᱜ ᱢᱮᱫ ᱫᱚ ᱦᱚᱴᱚᱨ ᱛᱩᱫ ᱵᱟᱝ ᱡᱟᱹᱨᱩᱲ ᱛᱟᱯᱮ᱾ ᱩᱱᱟᱹᱜ ᱟᱸᱴ ᱠᱚᱱᱴᱨᱳᱞ ᱠᱟᱛᱮ ᱟᱯᱮ ᱢᱟᱹᱥᱤ ᱨᱮ ᱛᱟᱦᱮᱱᱚᱜ ᱯᱮ᱾ ᱱᱚᱣᱟ ᱜᱮ ᱟᱵᱚᱭ ᱵᱩᱡᱷᱟᱹᱣ ᱦᱚᱪᱚ ᱵᱚᱱᱟ᱾ ᱛᱚ ᱱᱚᱰᱮ ᱦᱚᱸ ᱟᱵᱚ ᱵᱚᱱ ᱠᱞᱤᱭᱟᱨ ᱱᱟ ᱥᱮ ᱵᱚᱱ ᱯᱨᱩᱯᱷ ᱠᱮᱫᱟ ᱡᱮ ᱢᱟᱨᱮ ᱱᱤᱭᱚᱢ ᱨᱮᱱᱟᱜ ᱚᱠᱟᱴᱟᱜ ᱟᱹᱱ, ᱚᱱᱟ ᱟᱹᱱ ᱫᱚ ᱱᱚᱰᱮ ᱵᱟᱭ ᱢᱮᱛᱟ ᱵᱚᱱ ᱠᱟᱱᱟ ᱟᱞᱚᱯᱮ ᱢᱟᱱᱟᱣ ᱢᱮᱱ ᱠᱟᱛᱮ᱾ ᱵᱤᱪᱠᱚᱢ ᱚᱱᱟ ᱠᱷᱚᱱ ᱜᱟᱹᱦᱤᱨ ᱢᱤᱱᱤᱝ ᱥᱟᱞᱟᱜ ᱟᱵᱚᱭ ᱢᱮᱛᱟ ᱵᱚᱱ ᱠᱟᱱᱟ, ᱚᱠᱟᱴᱟᱜ ᱫᱚ ᱟᱵᱚ ᱱᱚᱣᱟ ᱡᱤᱱᱤᱥ ᱡᱩᱫᱤ ᱟᱵᱚ ᱵᱚᱱ ᱫᱚᱦᱚ ᱞᱮᱠᱷᱟᱡ ᱛᱚ ᱞᱟᱹᱴ ᱜᱷᱟᱹᱴᱤ ᱫᱚ ᱟᱨ ᱵᱟᱝ ᱦᱤᱡᱩᱜᱼᱟ᱾ ᱟᱵᱚ ᱡᱩᱫᱤ ᱢᱚᱱᱮ ᱨᱮ ᱵᱟᱵᱚᱱ ᱦᱩᱫᱤᱥ ᱞᱮᱱᱠᱷᱟᱱ ᱵᱟᱹᱲᱤᱡᱟᱜ, ᱞᱟᱹᱴ ᱜᱷᱟᱹᱴᱤ ᱫᱚ ᱵᱟᱝ ᱦᱤᱡᱩᱜᱼᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚᱭ ᱢᱮᱱᱫᱟ, ᱟᱯᱮ ᱢᱚᱱᱮ ᱨᱮ ᱟᱞᱚᱯᱮ ᱚᱱᱠᱟ ᱵᱟᱹᱲᱤᱡᱟᱜ ᱠᱚ ᱟᱞᱚᱯᱮ ᱦᱩᱫᱤᱥᱟ᱾ ᱛᱤᱱᱨᱮ ᱟᱢ ᱢᱤᱫᱴᱮᱡ ᱜᱚᱜᱚ ᱡᱚᱱᱟ ᱥᱮ ᱠᱩᱲᱤ ᱦᱚᱲ ᱵᱟᱵᱚᱫ ᱨᱮ ᱟᱢ ᱢᱚᱱᱮ ᱨᱮ ᱚᱱᱠᱟᱱᱟᱜ ᱮᱢ ᱦᱩᱫᱤᱥᱟ, ᱩᱱ ᱜᱷᱟᱹᱲᱤᱡ ᱜᱮ ᱟᱢ ᱫᱚ ᱚᱱᱛᱚᱨ ᱨᱮ ᱥᱮ ᱢᱚᱱᱮ ᱨᱮᱢ ᱞᱟᱹᱴ ᱜᱷᱟᱹᱴᱤᱜ ᱠᱟᱱᱟ᱾ ᱱᱚᱣᱟᱭ ᱢᱮᱱᱫᱟ ᱯᱨᱚᱵᱷᱩ ᱡᱤᱥᱩ ᱢᱟᱹᱥᱤ᱾ ᱛᱚ ᱥᱟᱹᱨᱤᱜᱮ ᱤᱧ ᱱᱚᱣᱟ ᱮᱠᱡᱟᱢᱯᱚᱞ ᱞᱮᱠᱟ ᱥᱮ ᱟᱵᱚ ᱵᱩᱡᱷᱟᱹᱣ ᱦᱚᱪᱚ ᱵᱚᱱ ᱞᱟᱹᱜᱤᱫ ᱱᱚᱣᱟ ᱠᱷᱟᱹᱛᱤᱨ ᱛᱮᱜᱮ ᱱᱚᱣᱟ ᱵᱟᱭᱵᱮᱞ ᱵᱷᱟᱨᱥ ᱤᱧ ᱟᱹᱜᱩ ᱠᱮᱫᱟ, ᱡᱟᱛᱮ ᱵᱚᱱ ᱵᱩᱡᱷᱟᱹᱣ ᱡᱮ ᱚᱠᱟᱴᱟᱜ ᱢᱟᱨᱮ ᱱᱤᱭᱚᱢ ᱨᱮᱱᱟᱜ ᱟᱹᱱ ᱠᱟᱱᱟ, ᱚᱱᱟ ᱫᱚ ᱯᱨᱚᱵᱷᱩ ᱡᱤᱥᱩ ᱢᱟᱹᱥᱤᱭᱟᱜ ᱜᱩᱡᱩᱜ ᱥᱮᱫ ᱛᱮ ᱟᱨ ᱩᱱᱤᱭᱟᱜ ᱡᱤᱣᱮᱫ ᱵᱮᱨᱮᱫᱚᱜ ᱥᱮᱫ ᱛᱮ ᱚᱱᱟ ᱟᱹᱱ ᱫᱚ ᱯᱩᱨᱟᱹᱣ ᱮᱱᱟ᱾ ᱱᱤᱛ ᱫᱚ ᱟᱵᱚ ᱫᱚ ᱯᱷᱤᱡᱤᱠᱮᱞ ᱥᱮᱱᱟᱜ ᱜᱩᱞᱟᱢ ᱛᱮᱫᱚ ᱵᱟᱝ, ᱟᱛᱢᱤᱠ ᱥᱮᱱᱟᱜ ᱜᱩᱞᱟᱢ ᱠᱷᱚᱱ ᱵᱚᱱ ᱩᱰᱩᱠ ᱟᱹᱜᱩ ᱦᱚᱪᱚ ᱟᱠᱟᱱᱟ ᱯᱨᱚᱵᱷᱩ ᱡᱤᱥᱩ ᱢᱟᱹᱥᱤ ᱛᱮ᱾ ᱟᱨ ᱯᱨᱚᱵᱷᱩ ᱡᱤᱥᱩ ᱢᱟᱹᱥᱤ ᱟᱡ ᱛᱮ ᱠᱟᱱ ᱜᱮᱭᱟᱭ ᱥᱟᱵᱟᱛ ᱢᱮᱱ ᱠᱟᱛᱮ ᱟᱵᱚ ᱵᱟᱭᱵᱮᱞ ᱵᱚᱱ ᱧᱮᱞ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱯᱨᱚᱵᱷᱩ ᱡᱤᱥᱩ ᱢᱟᱹᱥᱤ ᱨᱮ ᱟᱵᱚ ᱫᱚ ᱡᱤᱨᱟᱹᱣ ᱵᱚᱱ ᱧᱟᱢ ᱟᱠᱟᱫᱟ, ᱡᱮ ᱟᱵᱚ ᱥᱯᱮᱥᱟᱞ ᱫᱤᱱ ᱨᱮ ᱢᱤᱫᱴᱮᱡ ᱵᱚᱱ ᱡᱤᱨᱟᱹᱣᱟ ᱟᱵᱚᱣᱟᱜ ᱠᱟᱹᱭ ᱠᱚ ᱠᱷᱟᱹᱛᱤᱨ ᱛᱮ, ᱚᱱᱟ ᱫᱚ ᱵᱟᱝ᱾ ᱩᱱ ᱚᱠᱛᱮ ᱨᱮ ᱩᱱᱠᱩ ᱤᱥᱨᱟᱭᱮᱞ ᱠᱚᱫᱚ ᱟᱠᱚᱣᱟᱜ ᱦᱚᱲᱢᱚ ᱜᱩᱞᱟᱢ ᱨᱮ ᱛᱟᱦᱮᱸ ᱠᱟᱱ ᱛᱟᱠᱚᱣᱟ᱾ ᱟᱠᱚᱣᱟᱜ ᱦᱚᱲᱢᱚ ᱜᱩᱞᱟᱢ ᱨᱮ ᱛᱟᱦᱮᱸ ᱠᱟᱱ ᱠᱷᱟᱹᱛᱤᱨ ᱛᱮ ᱯᱨᱚᱵᱷᱩ ᱤᱥᱥᱚᱨ ᱚᱸᱰᱮ ᱠᱷᱚᱱᱮ ᱩᱰᱩᱠ ᱟᱹᱜᱩ ᱞᱮᱫ ᱠᱚᱛᱮ ᱱᱚᱣᱟ ᱵᱚᱱᱫᱚᱵᱚᱥ ᱫᱚᱭ ᱮᱢᱟᱜ ᱠᱚ ᱛᱟᱦᱮᱸ ᱠᱟᱱᱟ᱾ ᱚᱱᱠᱟ ᱜᱮ ᱛᱮᱦᱮᱧ ᱡᱤᱥᱩ ᱢᱟᱹᱥᱤ ᱟᱵᱚ ᱠᱟᱹᱭ ᱠᱚ ᱠᱷᱚᱱᱮ ᱩᱰᱩᱠ ᱟᱹᱜᱩ ᱟᱠᱟᱫ ᱵᱚᱱᱟ ᱟᱨ ᱟᱵᱚ ᱞᱟᱹᱜᱤᱫ ᱟᱡ ᱛᱮᱫ ᱜᱮ ᱥᱟᱵᱟᱛ ᱮ ᱵᱮᱱᱟᱣ ᱮᱱᱟ, ᱡᱟᱛᱮ ᱟᱡ ᱨᱮᱵᱚᱱ ᱡᱤᱨᱟᱹᱣ ᱫᱟᱲᱮᱭᱟᱜ, ᱟᱡ ᱨᱮᱵᱚᱱ ᱛᱟᱦᱮᱱᱚᱜ ᱟᱨ ᱚᱱᱠᱟ ᱥᱮᱫ ᱛᱮ ᱟᱵᱚ ᱡᱤᱨᱟᱹᱣ ᱵᱚᱱ ᱧᱟᱢ᱾ ᱱᱚᱣᱟ ᱜᱮ ᱟᱵᱚᱭ ᱵᱩᱡᱷᱟᱹᱣ ᱦᱚᱪᱚᱭᱮᱫ ᱵᱚᱱᱟ᱾ ᱟᱭᱢᱟ ᱦᱚᱲ ᱱᱚᱝᱠᱟᱱ ᱵᱚᱭᱦᱟ ᱠᱚᱦᱚᱸ ᱢᱮᱱᱟᱜ ᱠᱚᱣᱟ ᱡᱮ ᱛᱤᱦᱤᱧ ᱤᱧ ᱵᱤᱥᱚᱭ ᱛᱮ ᱱᱚᱣᱟ ᱠᱚ ᱦᱩᱫᱤᱥᱚᱜ ᱠᱟᱱᱟ, ᱱᱩᱭ ᱫᱚ ᱡᱤᱭᱚᱱ ᱫᱚ ᱵᱟᱭ ᱧᱟᱢᱟ, ᱪᱮᱫᱟᱜ ᱮᱱᱛᱮ ᱱᱩᱭ ᱫᱚ ᱥᱟᱵᱟᱛ ᱵᱟᱭ ᱢᱟᱱᱟᱣ ᱮᱫᱟ ᱥᱮ ᱥᱟᱵᱟᱛ ᱨᱮ ᱵᱟᱭ ᱜᱤᱨᱡᱟᱹᱜ ᱠᱟᱱᱟ᱾ ᱟᱨ ᱟᱭᱢᱟ ᱦᱚᱲ ᱱᱚᱣᱟ ᱠᱚ ᱢᱮᱱᱮᱫ ᱠᱟᱱᱟ, ᱠᱚᱢᱮᱱᱴ ᱠᱚᱨᱮ ᱵᱚᱱ ᱧᱮᱞ ᱞᱮᱠᱷᱟᱡ, ᱪᱮᱫ ᱟᱢ ᱫᱚ ᱥᱚᱱᱤᱵᱟᱨ ᱵᱟᱝ ᱠᱟᱛᱮ ᱨᱚᱵᱤᱵᱟᱨ ᱜᱮ ᱦᱚᱲᱮᱢ ᱜᱤᱨᱡᱟᱹ ᱦᱚᱪᱚ ᱠᱚᱣᱟ? ᱛᱚ ᱤᱧ ᱫᱚ ᱱᱚᱣᱟ ᱫᱚ ᱵᱟᱹᱧ ᱢᱮᱱ ᱠᱮᱫᱟ ᱡᱮ ᱨᱚᱵᱤᱵᱟᱨ ᱜᱮ ᱦᱚᱲ ᱜᱤᱨᱡᱟᱹ ᱡᱟᱹᱨᱩᱲᱟ᱾ ᱱᱚᱣᱟ ᱠᱟᱛᱷᱟ ᱫᱚ, ᱱᱚᱣᱟ ᱵᱟᱵᱚᱫ ᱨᱮ ᱪᱮᱫ ᱞᱟᱹᱜᱤᱫ ᱠᱷᱨᱤᱥᱴᱟᱱ ᱠᱚ ᱨᱚᱵᱤᱵᱟᱨ ᱫᱤᱱ ᱠᱚ ᱜᱤᱨᱡᱟᱹᱜ ᱠᱟᱱᱟ, ᱱᱚᱣᱟ ᱵᱟᱵᱚᱫ ᱨᱮᱦᱚᱸ ᱟᱵᱚ ᱵᱚᱱ ᱜᱟᱯᱟᱞ ᱢᱟᱨᱟᱣᱟ ᱦᱟᱸᱜ ᱫᱟᱨᱟᱭ ᱠᱟᱱ ᱵᱷᱤᱰᱤᱭᱳ ᱠᱚᱨᱮ᱾ ᱛᱚ ᱤᱧ ᱫᱚ ᱱᱚᱣᱟ ᱜᱮ ᱢᱮᱱ ᱥᱟᱱᱟᱧ ᱠᱟᱱᱟ ᱡᱮ ᱡᱩᱫᱤ ᱢᱤᱫᱴᱮᱱ ᱦᱚᱲ ᱢᱚᱡᱽ ᱛᱮ ᱟᱹᱱᱮ ᱯᱟᱸᱡᱟ ᱞᱮᱠᱷᱟᱡ, ᱚᱠᱟᱴᱟᱜ ᱫᱚ ᱢᱚᱥᱟᱭᱤᱠ ᱞᱚ, ᱚᱱᱟᱭ ᱯᱟᱸᱡᱟ ᱞᱮᱠᱷᱟᱡ ᱚᱱᱟ ᱛᱮᱜᱮ ᱡᱮ ᱩᱱᱤ ᱡᱤᱭᱚᱱᱮ ᱧᱟᱢ, ᱱᱚᱣᱟ ᱠᱟᱛᱷᱟ ᱫᱚ ᱵᱤᱞᱠᱩᱞ ᱵᱟᱝ ᱦᱩᱭ ᱫᱟᱲᱮᱭᱟᱜᱼᱟ᱾ ᱪᱮᱫᱟᱜ ᱤᱧ ᱢᱮᱱᱫᱟ? ᱞᱩᱠᱟ ᱵᱷᱟᱹᱜᱤ ᱥᱚᱢᱵᱟᱫ 18 ᱨᱮᱭᱟᱜ 18 ᱠᱷᱚᱱ 23 ᱨᱮ ᱱᱚᱰᱮ ᱟᱵᱚ ᱢᱤᱫᱴᱮᱡ ᱠᱟᱹᱦᱱᱤ ᱥᱮ ᱢᱤᱫᱴᱮᱡ ᱦᱤᱥᱴᱳᱨᱤ ᱵᱚᱱ ᱧᱮᱞ ᱫᱟᱲᱮᱭᱟᱜ ᱠᱟᱱᱟ, ᱚᱠᱟᱴᱟᱜ ᱫᱚ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ ᱚᱠᱛᱮ ᱨᱮ, ᱢᱤᱱᱤᱥᱴᱨᱤ ᱚᱠᱛᱮ ᱨᱮ ᱢᱤᱫᱴᱮᱡ ᱦᱚᱲᱮ ᱧᱟᱯᱟᱢ ᱞᱮᱫᱮᱭᱟ, ᱚᱠᱚᱭᱴᱟᱜ ᱫᱚ ᱠᱤᱥᱟᱹᱬ ᱦᱚᱲ ᱢᱮᱱ ᱠᱟᱛᱮ ᱮ ᱢᱮᱱᱮᱫ ᱠᱟᱱ᱾ ᱟᱨ ᱩᱱᱤ ᱠᱤᱥᱟᱹᱬ ᱦᱚᱲ ᱡᱤᱥᱩ ᱢᱟᱹᱥᱤ ᱱᱚᱣᱟ ᱜᱮ ᱠᱩᱞᱤ ᱦᱚᱪᱚ ᱞᱮᱱᱟ ᱡᱮ ᱤᱧ ᱪᱮᱫ ᱤᱧ ᱪᱤᱠᱟ ᱞᱮᱨᱮ ᱤᱧ ᱫᱚ ᱡᱟᱭᱡᱩᱜᱽ ᱡᱤᱭᱚᱱᱤᱧ ᱧᱟᱢᱟ ᱥᱮ ᱡᱤᱭᱚᱱᱤᱧ ᱵᱚᱞᱚ ᱫᱟᱲᱮᱭᱟᱜᱼᱟ ᱢᱮᱱ ᱠᱟᱛᱮ ᱩᱱᱤ ᱦᱚᱲ ᱴᱷᱮᱱ ᱠᱷᱚᱱ ᱡᱤᱥᱩ ᱢᱟᱹᱥᱤ ᱠᱩᱞᱤ ᱦᱚᱪᱚ ᱞᱮᱱᱟ᱾ ᱱᱚᱣᱟ ᱦᱤᱥᱴᱳᱨᱤ ᱟᱵᱚ ᱚᱸᱰᱮ ᱵᱚᱱ ᱧᱮᱞ ᱫᱟᱲᱮᱭᱟᱜᱼᱟ᱾ ᱢᱮᱱᱠᱷᱟᱱ ᱡᱤᱥᱩ ᱢᱟᱹᱥᱤ ᱱᱚᱣᱟ ᱜᱮ ᱢᱮᱛᱟᱭ ᱠᱟᱱᱟ ᱡᱮ ᱟᱹᱱ ᱨᱮᱭᱟᱜ ᱚᱠᱟᱴᱟᱜ ᱫᱚ 10 ᱦᱩᱠᱩᱢ ᱠᱚᱨᱮ ᱚᱞ ᱟᱠᱟᱱ, ᱱᱚᱣᱟ ᱠᱟᱛᱷᱟ ᱜᱮ ᱯᱨᱚᱵᱷᱩ ᱡᱤᱥᱩ ᱢᱟᱹᱥᱤ ᱩᱱᱤᱭ ᱢᱮᱛᱟ ᱫᱮᱭᱟ, ᱪᱮᱫ ᱱᱚᱣᱟ ᱠᱚᱫᱚᱢ ᱯᱟᱸᱡᱟᱣ ᱠᱟᱫᱟ ᱥᱮᱢ ᱯᱟᱞᱚᱱ ᱠᱟᱫᱟ ᱥᱮ ᱵᱟᱝ? ᱢᱮᱱᱠᱷᱟᱱ ᱩᱱᱤ ᱦᱚᱲ ᱱᱚᱣᱟᱭ ᱢᱮᱱᱫᱟ, ᱤᱧ ᱫᱚ ᱱᱚᱣᱟ ᱠᱚᱫᱚ ᱮᱦᱚᱵ ᱠᱷᱚᱱ ᱢᱩᱪᱟᱹᱫ ᱦᱟᱹᱵᱤᱡ ᱢᱟᱱᱮ ᱢᱚᱡᱽ ᱛᱮᱧ ᱯᱩᱨᱟᱹᱣ ᱠᱟᱫᱟ ᱥᱮ ᱢᱚᱡᱽ ᱛᱮᱧ ᱯᱟᱞᱚᱱ ᱠᱟᱫᱟ᱾ ᱛᱚ ᱚᱸᱰᱮ ᱵᱚᱱ ᱯᱟᱲᱦᱟᱣ ᱞᱮᱠᱷᱟᱡ ᱡᱤᱥᱩ ᱢᱟᱹᱥᱤ ᱱᱚᱣᱟᱭ ᱢᱮᱛᱟᱭ ᱠᱟᱱᱟ, ᱛᱚᱵᱮ ᱮᱱᱦᱚᱸ ᱟᱢ ᱛᱷᱚᱲᱟ ᱜᱟᱱᱮᱢ ᱠᱷᱟᱴᱚ ᱜᱮᱭᱟ, ᱟᱢᱟᱜ ᱛᱤᱱᱟᱹᱜ ᱫᱚ ᱫᱷᱚᱱ ᱥᱚᱢᱯᱚᱛᱤ ᱢᱮᱱᱟᱜ ᱛᱟᱢ ᱨᱮᱸᱜᱮᱡ ᱚᱨᱮᱡ ᱠᱚ ᱮᱢ ᱠᱟᱛᱮ ᱫᱮᱞᱟ ᱤᱧ ᱯᱟᱸᱡᱟᱧ ᱢᱮ, ᱱᱚᱣᱟ ᱠᱟᱛᱷᱟᱭ ᱢᱮᱱ ᱠᱮᱫᱟ᱾ ᱡᱩᱫᱤ ᱢᱤᱫᱴᱮᱡ ᱟᱹᱱ ᱯᱟᱸᱡᱟ ᱛᱮ ᱡᱮ ᱥᱟᱵᱟᱛ ᱨᱮ ᱜᱤᱨᱡᱟᱹ ᱵᱚᱞᱚᱜ ᱛᱮᱜᱮ ᱡᱤᱭᱚᱱ ᱧᱟᱢᱚᱜ ᱠᱷᱟᱱ ᱥᱮ ᱟᱹᱱ ᱯᱟᱸᱡᱟ ᱛᱮᱜᱮ ᱡᱤᱭᱚᱱ ᱧᱟᱢᱚᱜ ᱠᱷᱟᱱ, ᱪᱮᱫᱟᱜ ᱱᱚᱰᱮ ᱫᱚ ᱡᱤᱥᱩ ᱢᱟᱹᱥᱤ ᱟᱡ ᱯᱟᱸᱡᱟᱭ ᱞᱟᱹᱜᱤᱫ ᱫᱚᱭ ᱢᱮᱱ ᱦᱚᱪᱚᱭᱮᱫᱟ? ᱱᱚᱣᱟ ᱡᱟᱭᱜᱟ ᱨᱮ ᱡᱤᱥᱩ ᱱᱚᱣᱟ ᱦᱚᱸᱭ ᱢᱮᱱ ᱠᱮᱭᱟ, ᱦᱚ, ᱟᱢ ᱡᱩᱫᱤ ᱟᱹᱱᱮᱢ ᱯᱟᱸᱡᱟᱭᱮᱫᱟ, ᱟᱢ 10 ᱦᱩᱠᱩᱢ ᱯᱩᱨᱟᱹᱣᱮᱢ ᱯᱟᱸᱡᱟᱭᱮᱫᱟ, ᱟᱢ ᱥᱟᱵᱟᱛ ᱨᱮ ᱜᱤᱨᱡᱟᱹᱢ ᱵᱚᱞᱚᱜ ᱠᱟᱱᱟ ᱥᱮ ᱥᱟᱵᱟᱛᱮᱢ ᱢᱟᱱᱟᱣ ᱮᱫᱟ, ᱟᱫᱚ ᱟᱢ ᱫᱚᱢ ᱯᱷᱤᱴ ᱜᱮᱭᱟ ᱡᱟᱭᱡᱩᱜᱽ ᱡᱤᱭᱚᱱ ᱵᱟᱠᱷᱨᱟ ᱛᱮ᱾ ᱱᱚᱣᱟ ᱠᱟᱛᱷᱟ ᱪᱮᱫᱟᱜ ᱵᱟᱭ ᱢᱮᱛᱟᱣ ᱫᱮᱭᱟ? ᱮᱱᱛᱮ ᱟᱹᱱ ᱯᱟᱸᱡᱟ ᱢᱚᱛᱚᱡ ᱛᱮ ᱡᱤᱭᱚᱱ ᱫᱚ ᱵᱟᱝ ᱧᱟᱢᱚᱜᱼᱟ᱾ ᱡᱤᱭᱚᱱ ᱫᱚ ᱧᱟᱢᱚᱜᱼᱟ ᱡᱤᱥᱩ ᱢᱟᱹᱥᱤ ᱯᱟᱸᱡᱟ ᱛᱮ᱾ ᱟᱨ ᱚᱱᱟ ᱛᱮᱜᱮ ᱡᱤᱥᱩ ᱢᱟᱹᱥᱤ ᱢᱮᱛᱟᱭ ᱠᱟᱱᱟ, ᱫᱮᱞᱟ ᱤᱧ ᱯᱟᱸᱡᱟᱧ ᱢᱮ᱾ ᱛᱚ ᱱᱚᱰᱮ ᱠᱷᱚᱡ ᱯᱩᱥᱴᱟᱹᱣ ᱵᱚᱱ ᱵᱩᱡᱷᱟᱹᱣ ᱠᱮᱫᱟ ᱡᱮ ᱡᱟᱦᱟᱸ ᱛᱤᱱᱟᱹᱜ ᱦᱚᱲ ᱜᱮ ᱟᱹᱱ ᱢᱚᱡᱽ ᱛᱮᱠᱚ ᱯᱟᱞᱚᱱᱮᱫ ᱠᱟᱱ, ᱥᱚᱱᱤᱵᱟᱨ ᱯᱨᱚᱛᱤ ᱠᱚ ᱜᱤᱨᱡᱟᱹᱜ ᱠᱟᱱ, ᱡᱤᱭᱚᱱ ᱫᱚ ᱵᱟᱯᱮ ᱧᱟᱢᱟ ᱛᱤᱱ ᱦᱟᱹᱵᱤᱡ ᱟᱯᱮᱭᱟᱜ ᱡᱤᱵᱚᱱ ᱨᱮ, ᱟᱯᱮᱭᱟᱜ ᱚᱱᱛᱚᱨ ᱨᱮ ᱡᱤᱥᱩ ᱢᱟᱹᱥᱤ ᱵᱟᱯᱮ ᱟᱛᱟᱝ ᱮᱭᱟ, ᱛᱤᱱ ᱦᱟᱹᱵᱤᱡ ᱟᱯᱮ ᱡᱤᱥᱩ ᱢᱟᱹᱥᱤ ᱵᱟᱯᱮ ᱯᱟᱸᱡᱟᱭᱮᱭᱟ, ᱩᱱ ᱦᱟᱹᱵᱤᱡ ᱡᱤᱭᱚᱱ ᱫᱚ ᱚᱠᱚᱭ ᱦᱚᱸ ᱵᱟᱠᱚ ᱧᱟᱢᱟ᱾ ᱟᱞᱚᱯᱮ ᱟᱥᱟ ᱠᱚᱜᱼᱟ, ᱟᱞᱚᱯᱮ ᱛᱷᱤᱨ ᱠᱚᱜᱼᱟ ᱡᱮ ᱥᱚᱱᱤᱵᱟᱨᱤᱧ ᱜᱤᱨᱡᱟᱹᱜ ᱠᱟᱱᱟ ᱟᱨ ᱚᱱᱟ ᱛᱮᱜᱮ ᱤᱧ ᱡᱤᱭᱚᱱᱤᱧ ᱧᱟᱢᱟ᱾ ᱱᱚᱣᱟ ᱫᱚ ᱛᱤᱥ ᱦᱚᱸ ᱟᱞᱚᱯᱮ ᱟᱥᱟᱜᱼᱟ ᱟᱨ ᱱᱚᱣᱟ ᱫᱚ ᱛᱤᱥ ᱦᱚᱸ ᱟᱞᱚᱯᱮ ᱯᱟᱹᱛᱭᱟᱹᱜᱼᱟ᱾ ᱵᱤᱪᱠᱚᱢ ᱡᱤᱥᱩ ᱢᱟᱹᱥᱤ ᱯᱟᱸᱡᱟᱭ ᱯᱮ ᱟᱨ ᱡᱤᱥᱩ ᱢᱟᱹᱥᱤ ᱨᱮ ᱯᱟᱹᱛᱭᱟᱹᱜ ᱯᱮ᱾ ᱡᱤᱥᱩ ᱢᱟᱹᱥᱤ ᱨᱮ ᱯᱟᱹᱛᱭᱟᱹᱣ ᱥᱮᱫ ᱛᱮᱜᱮ ᱡᱤᱭᱚᱱ ᱫᱚ ᱧᱟᱢᱚᱜ ᱠᱟᱱᱟ, ᱥᱟᱵᱟᱛ ᱨᱮ ᱪᱟᱞᱟᱜ ᱥᱮᱫ ᱛᱮᱫᱚ ᱵᱟᱝ᱾ ᱪᱮ ᱟᱯᱮ ᱯᱮ ᱫᱤᱥᱟᱹᱭᱮᱫᱟ ᱡᱮ ᱯᱨᱚᱛᱷᱚᱢ ᱵᱷᱤᱰᱤᱭᱳ ᱨᱮ ᱚᱠᱟᱴᱟᱜ ᱵᱚᱱ ᱵᱮᱱᱟᱣ ᱞᱮᱫ ᱥᱟᱵᱟᱛ ᱵᱟᱵᱚᱛ ᱨᱮ, ᱚᱱᱟ ᱨᱮ ᱡᱮ ᱰᱤᱯᱷᱤᱱᱮᱥᱚᱱ ᱱᱚᱣᱟᱧ ᱮᱢ ᱞᱮᱫᱟ ᱡᱮ ᱥᱟᱵᱟᱛ ᱨᱮᱭᱟᱜ ᱢᱟᱱᱮ ᱫᱚ ᱪᱮᱫ ᱠᱟᱱᱟ? ᱥᱟᱵᱟᱛ ᱨᱮᱭᱟᱜ ᱢᱟᱱᱮ ᱫᱚ ᱡᱤᱨᱟᱹᱣ᱾ ᱟᱨ ᱵᱟᱭᱵᱮᱞ ᱠᱟᱛᱷᱟ ᱪᱮᱫ ᱮ ᱢᱮᱱᱫᱟ ᱱᱟᱣᱟ ᱱᱤᱭᱚᱢ ᱨᱮ, ᱚᱱᱟ ᱫᱮᱞᱟ ᱟᱵᱚ ᱵᱚᱱ ᱧᱮᱞ ᱞᱟᱹᱜᱤᱫ᱾ ᱢᱟᱛᱷᱟᱭ ᱵᱷᱟᱹᱜᱤ ᱥᱚᱢᱵᱟᱫ 11 ᱨᱮᱭᱟᱜ 28 ᱠᱟᱹᱞᱤ ᱨᱮ ᱱᱚᱝᱠᱟᱭ ᱢᱮᱱᱫᱟ, "ᱫᱮᱞᱟ ᱤᱧ ᱴᱷᱮᱱ ᱦᱤᱡᱩᱜ ᱯᱮ, ᱟᱯᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ᱾" ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱᱮᱫ ᱠᱟᱱᱟ᱾ ᱱᱚᱰᱮ ᱥᱯᱩᱥᱴᱚᱭ ᱢᱮᱱᱮᱫ ᱠᱟᱱᱟ, "ᱫᱮᱞᱟ ᱤᱧ ᱴᱷᱮᱱ ᱦᱤᱡᱩᱜ ᱯᱮ, ᱟᱯᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ" ᱢᱮᱱ ᱠᱟᱛᱮ ᱮ ᱢᱮᱱᱫᱟ᱾ ᱱᱚᱰᱮ ᱱᱚᱣᱟ ᱠᱟᱛᱷᱟ ᱫᱚ ᱵᱟᱭ ᱢᱮᱱᱫᱟ ᱡᱮ, "ᱫᱮᱞᱟ ᱤᱧ ᱴᱷᱮᱱ ᱦᱤᱡᱩᱜ ᱯᱮ, ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱮ ᱟᱯᱮᱭᱟᱜ ᱚᱱᱟ ᱦᱟᱢᱟᱞ, ᱚᱠᱟᱴᱟᱜ ᱞᱟᱸᱜᱟᱣ ᱠᱟᱱ ᱯᱮ ᱥᱮ ᱟᱯᱮᱭᱟᱜ ᱵᱚᱡᱷᱟ ᱢᱮᱱᱟᱜ, ᱚᱱᱟ ᱫᱚᱧ ᱨᱟᱣᱟᱞ ᱠᱟᱛᱟ ᱯᱮᱭᱟ ᱥᱮᱧ ᱚᱱᱟ ᱫᱚᱧ ᱜᱚᱲᱚ ᱟᱯᱮᱭᱟ", ᱱᱚᱣᱟ ᱠᱟᱛᱷᱟ ᱫᱚ ᱵᱟᱭ ᱢᱮᱱᱫᱟ᱾ ᱱᱚᱰᱮ ᱱᱚᱣᱟᱭ ᱢᱮᱱᱫᱟ, "ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱦᱤᱡᱩᱜ ᱯᱮ, ᱤᱧ ᱜᱤᱧ ᱡᱤᱨᱟᱹᱣ ᱦᱚᱪᱚ ᱯᱮᱭᱟ᱾" ᱟᱵᱚᱣᱟᱜ ᱚᱱᱟ ᱞᱟᱸᱜᱟ ᱵᱚᱡᱷᱟ, ᱚᱱᱟ ᱞᱟᱸᱜᱟ ᱵᱚᱡᱷᱟ ᱫᱚ ᱟᱵᱚ ᱞᱟᱹᱜᱤᱫ ᱠᱷᱟᱹᱞᱤ ᱯᱷᱮᱰ ᱠᱟᱛᱟ ᱵᱚᱱ ᱥᱮ ᱨᱟᱣᱟᱞ ᱵᱚᱱ ᱞᱟᱹᱜᱤᱫ ᱫᱚ ᱵᱟᱭ ᱦᱮᱡ ᱠᱟᱱᱟ, ᱵᱤᱪ ᱠᱚᱢ ᱟᱡ ᱴᱷᱮᱡ ᱡᱟᱛᱮ ᱵᱚᱱ ᱡᱤᱨᱟᱹᱣ, ᱱᱚᱣᱟ ᱞᱟᱹᱜᱤᱫ ᱜᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱᱮᱫ ᱠᱟᱱᱟ ᱥᱮ ᱱᱚᱣᱟᱭ ᱵᱩᱡᱷᱟᱹᱣ ᱦᱚᱪᱚᱭᱮᱫ ᱵᱚᱱᱟ, "ᱫᱮᱞᱟ ᱦᱤᱡᱩᱜ ᱯᱮ, ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ᱾" ᱢᱟᱱᱮ ᱱᱚᱰᱮ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ, ᱡᱤᱥᱩ ᱢᱟᱹᱥᱤ ᱠᱷᱩᱫ ᱟᱡ ᱛᱮᱫ ᱜᱮ ᱥᱟᱵᱟᱛ ᱟᱵᱚ ᱞᱟᱹᱜᱤᱫ ᱵᱮᱱᱟᱣ ᱮᱱᱟ, ᱡᱟᱛᱮ ᱟᱡ ᱨᱮᱵᱚᱱ ᱡᱤᱨᱟᱹᱣ ᱫᱟᱲᱮᱭᱟᱜ᱾ ᱟᱨ ᱡᱩᱫᱤ ᱥᱟᱵᱟᱛ ᱜᱮ ᱩᱱᱟᱹᱜ ᱤᱢᱯᱚᱨᱴᱮᱱᱴ ᱛᱟᱦᱮᱸ ᱠᱚᱜᱼᱟ, ᱚᱠᱟᱴᱟᱜ ᱫᱚ ᱥᱚᱱᱤᱵᱟᱨ ᱫᱤᱱ, ᱚᱱᱟ ᱜᱮ ᱡᱩᱫᱤ ᱤᱱᱟᱹᱜ ᱤᱢᱯᱚᱨᱴᱮᱱᱴ ᱛᱟᱦᱮᱸ ᱠᱚᱜᱼᱟ, ᱛᱚ ᱱᱚᱰᱮ ᱱᱚᱣᱟ ᱠᱟᱛᱷᱟ ᱦᱚᱸᱭ ᱢᱮᱱ ᱠᱮᱭᱟ, "ᱫᱮᱞᱟ ᱦᱤᱡᱩᱜ ᱯᱮ, ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱥᱟᱵᱟᱛ ᱫᱤᱱ ᱦᱚᱸᱜᱼᱚᱭ ᱥᱮᱴᱮᱨᱚᱜ ᱠᱟᱱᱟ, ᱱᱚᱣᱟ ᱨᱮᱯᱮ ᱡᱤᱨᱟᱹᱜᱼᱟ" ᱢᱮᱱ ᱠᱟᱛᱮ᱾ ᱢᱮᱱᱠᱷᱟᱱ ᱱᱚᱣᱟ ᱠᱟᱛᱷᱟ ᱵᱟᱭ ᱢᱮᱱᱫᱟ, "ᱫᱮᱞᱟ ᱤᱧ ᱴᱷᱮᱱ ᱦᱤᱡᱩᱜ ᱯᱮ, ᱟᱯᱮ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ" ᱢᱮᱱ ᱠᱟᱛᱮ ᱮ ᱢᱮᱱᱮᱫ ᱠᱟᱱᱟ᱾ ᱟᱹᱰᱤ ᱥᱯᱚᱥᱴᱚ ᱟᱨ ᱟᱹᱰᱤ ᱯᱩᱥᱴᱟᱹᱣ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱵᱩᱡᱷᱟᱹᱣ ᱦᱚᱲ ᱫᱚᱠᱚ ᱵᱩᱡᱷᱟᱹᱣᱟ, ᱟᱨ ᱵᱟᱝ ᱵᱩᱡᱷᱟᱹᱣ ᱦᱚᱲ ᱫᱚ ᱦᱟᱸᱰᱮ ᱱᱟᱸᱰᱮ ᱢᱤᱥᱠᱳᱴ ᱥᱮ ᱦᱟᱱᱟ ᱱᱟᱣᱟ ᱦᱟᱞᱟ ᱨᱟᱠᱟᱵ ᱠᱟᱛᱮ ᱢᱤᱫᱴᱮᱡ ᱢᱤᱫᱴᱮᱡ ᱯᱚᱫ ᱯᱟᱲᱦᱟᱣ ᱠᱟᱛᱮ ᱞᱟᱹᱞᱟᱹᱭ ᱠᱚ ᱮᱦᱚᱵ ᱠᱟᱜᱼᱟ, ᱚᱠᱟᱴᱟᱜ ᱫᱚ ᱥᱚᱱᱫᱚᱨᱵᱷ ᱨᱮ ᱵᱟᱠᱚ ᱞᱟᱹᱭᱟ ᱥᱮ ᱥᱚᱱᱫᱚᱨᱵᱷ ᱨᱮ ᱵᱟᱝ ᱞᱟᱹᱭ ᱠᱟᱛᱮ ᱟᱠᱚ ᱪᱮᱫ ᱞᱮᱠᱟ ᱠᱚ ᱯᱷᱟᱥᱟᱣ ᱠᱟᱱᱟ, ᱚᱱᱠᱟ ᱜᱮ ᱟᱨᱦᱚᱸ ᱮᱴᱟᱜ ᱦᱚᱲ ᱯᱷᱟᱥᱟᱣ ᱞᱟᱹᱜᱤᱫ ᱠᱚ ᱜᱚᱴᱟᱭᱟ᱾ ᱢᱮᱱᱠᱷᱟᱱ ᱟᱵᱚ ᱱᱚᱰᱮ ᱯᱩᱥᱴᱟᱹᱣ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱟᱡ ᱛᱮᱫ ᱨᱮᱜᱮ ᱡᱤᱨᱟᱹᱜ ᱫᱚᱭ ᱦᱚᱦᱚ ᱵᱚᱱ ᱠᱟᱱᱟ, ᱥᱚᱱᱤᱵᱟᱨ ᱫᱤᱱ ᱨᱮ ᱡᱤᱨᱟᱹᱜ ᱞᱟᱹᱜᱤᱫ ᱫᱚ ᱵᱟᱝ᱾ ᱟᱨ ᱟᱭᱢᱟ ᱦᱚᱲ ᱱᱚᱝᱠᱟ ᱢᱮᱱᱟᱜ ᱠᱚᱣᱟ, ᱚᱠᱟᱴᱟᱜ ᱫᱚ ᱤᱵᱨᱤ ᱯᱩᱛᱷᱤ ᱨᱮᱱᱟᱜ 3 ᱟᱨ 4 ᱠᱟᱹᱞᱤ ᱠᱷᱚᱱ ᱨᱟᱠᱟᱵ ᱠᱟᱛᱮ ᱱᱚᱣᱟ ᱠᱚ ᱢᱮᱱ ᱦᱚᱪᱚᱭᱮᱫ ᱠᱟᱱᱟ, "ᱱᱚᱰᱮ ᱯᱟᱲᱦᱟᱣ ᱢᱮ, ᱱᱚᱰᱮ ᱪᱮᱫ ᱮ ᱢᱮᱱᱫᱟ?" ᱢᱤᱫᱴᱮᱡ ᱜᱟᱱ ᱠᱟᱹᱞᱤ ᱠᱚ ᱨᱟᱠᱟᱵ ᱠᱮᱫ ᱜᱮ ᱟᱨ ᱠᱚ ᱯᱟᱲᱦᱟᱣ ᱠᱮᱫ ᱜᱮ᱾ ᱤᱧᱟᱹᱜ ᱮᱫᱽᱨᱮ ᱛᱮᱧ ᱠᱤᱨᱭᱟᱹᱭᱮᱱ ᱞᱮᱠᱟ, ᱩᱱᱠᱩ ᱫᱚ ᱤᱧᱟᱹᱜ ᱡᱤᱨᱟᱹᱣ ᱨᱮ ᱵᱟᱝ ᱜᱮᱠᱚ ᱵᱚᱞᱚ ᱧᱟᱢᱟ᱾ ᱛᱚ ᱱᱚᱣᱟ ᱠᱚ ᱯᱟᱲᱦᱟᱣ ᱠᱮᱫ ᱜᱮ ᱟᱨ ᱠᱚ ᱢᱮᱱ ᱠᱮᱫ ᱜᱮ, "ᱧᱮᱞ ᱢᱮ ᱱᱚᱰᱮ ᱪᱮᱫ ᱮ ᱢᱮᱱᱫᱟ᱾" ᱢᱮᱱᱠᱷᱟᱱ ᱟᱥᱚᱞ ᱱᱚᱣᱟ ᱨᱮᱱᱟᱜ ᱥᱩᱱᱫᱚᱨ ᱛᱮᱫ ᱪᱮᱫ ᱠᱟᱱᱟ, ᱱᱚᱣᱟ ᱨᱮᱱᱟᱜ ᱟᱥᱚᱞ ᱛᱮᱫ ᱪᱮᱫ ᱠᱟᱱᱟ, ᱱᱚᱣᱟ ᱫᱚ ᱵᱟᱠᱚ ᱥᱴᱟᱰᱤ ᱫᱟ ᱥᱮ ᱵᱟᱠᱚ ᱯᱟᱲᱦᱟᱣ ᱫᱟ᱾ ᱮᱠᱪᱩᱭᱮᱞᱤ ᱪᱮᱫ ᱠᱟᱱᱟ ᱢᱤᱱᱤᱝ ᱱᱚᱣᱟ ᱤᱵᱨᱤ 3 ᱟᱨ 4 ᱨᱮ? ᱢᱮᱱᱠᱷᱟᱱ ᱠᱤᱪᱷᱩ ᱜᱟᱱ ᱢᱮᱱᱟᱜ ᱠᱚᱣᱟ, ᱱᱚᱣᱟᱧ ᱯᱟᱲᱦᱟᱣ ᱟᱸᱡᱚᱢᱟᱫ ᱵᱚᱱ ᱞᱮᱠᱟ ᱥᱮ ᱱᱚᱣᱟ ᱵᱚᱱ ᱟᱸᱡᱚᱢ ᱠᱮᱫ ᱞᱮᱠᱟ, ᱱᱚᱝᱠᱟ ᱢᱤᱫᱴᱮᱡ ᱜᱟᱱ ᱠᱟᱹᱞᱤ ᱦᱟᱞᱟᱝ ᱨᱟᱠᱟᱵ ᱠᱟᱛᱮ ᱢᱮᱛᱟᱢᱟ, "ᱦᱚᱸᱜᱼᱚᱭ ᱧᱮᱞ ᱢᱮ, ᱵᱟᱭᱵᱮᱞ ᱠᱟᱛᱷᱟ ᱪᱮᱫ ᱮ ᱢᱮᱱᱫᱟ, ᱟᱢ ᱡᱤᱨᱟᱹᱜ ᱨᱮ ᱵᱟᱢ ᱵᱚᱞᱚ ᱫᱟᱲᱮᱭᱟᱜᱼᱟ" ᱢᱮᱱ ᱠᱟᱛᱮ ᱮ ᱢᱮᱱᱫᱟ᱾ ᱢᱮᱱᱠᱷᱟᱱ ᱱᱚᱣᱟ ᱪᱮᱫ ᱠᱟᱱᱟ ᱟᱥᱚᱞ ᱛᱮ, ᱱᱚᱣᱟ ᱫᱚ ᱵᱟᱭ ᱵᱟᱰᱟᱭᱟ ᱟᱡ ᱦᱚᱸ᱾ ᱪᱮᱫᱟᱜ? ᱟᱡ ᱫᱚ ᱱᱚᱣᱟ ᱜᱮ ᱴᱨᱮᱱᱤᱝ ᱮ ᱧᱟᱢ ᱮᱫᱟ, ᱱᱚᱣᱟ ᱜᱮᱠᱚ ᱴᱨᱮᱱᱤᱝ ᱮ ᱠᱟᱱᱟ, ᱱᱚᱣᱟ ᱠᱟᱹᱞᱤ ᱠᱷᱚᱱ ᱦᱟᱞᱟᱝ ᱨᱟᱠᱟᱵ ᱢᱮ ᱟᱨ ᱟᱢ ᱫᱚ ᱱᱚᱝᱠᱟ ᱵᱩᱡᱷᱟᱹᱣ ᱟᱠᱚ ᱢᱮ᱾ ᱢᱮᱱᱠᱷᱟᱱ ᱱᱚᱰᱮ ᱪᱮᱫ ᱠᱟᱱᱟ ᱟᱥᱚᱞ ᱥᱩᱱᱫᱚᱨ ᱛᱮᱫ, ᱚᱱᱟ ᱫᱚ ᱵᱟᱭ ᱵᱟᱰᱟᱭᱟ᱾ ᱟᱵᱚ ᱵᱚᱱ ᱧᱮᱞ ᱞᱮᱠᱷᱟᱱ ᱱᱚᱣᱟ ᱫᱚ ᱚᱠᱚᱭᱴᱟᱜ ᱫᱚ ᱚᱞᱚᱜ ᱤᱡ, ᱱᱩᱭ ᱫᱚ ᱤᱵᱨᱤ ᱠᱚ ᱡᱟᱛᱮ ᱠᱚ ᱵᱩᱡᱷᱟᱹᱣ ᱞᱟᱹᱜᱤᱫ ᱱᱚᱣᱟ ᱠᱟᱛᱷᱟᱭ ᱢᱮᱛᱟ ᱠᱚ ᱠᱟᱱᱟ ᱡᱮ ᱪᱮᱫ ᱞᱮᱠᱟ ᱟᱯᱮ ᱨᱮᱱ ᱦᱟᱯᱲᱟᱢ ᱠᱚ ᱤᱥᱥᱚᱨᱟᱜ ᱠᱟᱛᱷᱟ ᱵᱟᱠᱚ ᱥᱮᱱ ᱫᱟ ᱥᱮ ᱤᱥᱥᱚᱨ ᱨᱮ ᱵᱮᱯᱟᱹᱛᱭᱟᱹᱨ ᱠᱷᱟᱹᱛᱤᱨ ᱛᱮ ᱯᱨᱚᱢᱤᱥ ᱞᱮᱱᱰ ᱚᱠᱟᱴᱟᱜ ᱫᱚ ᱛᱟᱦᱮᱸ ᱠᱟᱱ, ᱚᱸᱰᱮ ᱵᱟᱠᱚ ᱵᱚᱞᱚ ᱫᱟᱲᱮᱭᱟᱫᱟ, ᱚᱱᱟ ᱨᱮ ᱵᱟᱠᱚ ᱡᱤᱨᱟᱹᱣ ᱫᱟᱲᱮᱭᱟᱫᱟ᱾ ᱚᱱᱠᱟ ᱜᱮ ᱛᱮᱦᱮᱧ ᱟᱯᱮ ᱟᱯᱮᱭᱟᱜ ᱢᱚᱱ ᱠᱚᱯᱮ ᱠᱮᱴᱮᱡ ᱞᱮᱠᱷᱟᱱ, ᱡᱤᱥᱩ ᱢᱟᱹᱥᱤ ᱨᱮ ᱵᱟᱯᱮ ᱯᱟᱹᱛᱭᱟᱹᱣ ᱞᱮᱱᱠᱷᱟᱱ, ᱡᱤᱥᱩ ᱢᱟᱹᱥᱤ ᱵᱟᱯᱮ ᱟᱸᱜᱚᱪ ᱞᱮᱠᱷᱟᱱ, ᱚᱠᱟᱴᱟᱜ ᱫᱚ ᱡᱤᱥᱩ ᱢᱟᱹᱥᱤ ᱨᱮ ᱟᱵᱚ ᱡᱤᱨᱟᱹᱣ ᱧᱟᱢᱚᱜ ᱫᱚᱨᱠᱟᱨ ᱛᱟᱦᱮᱸ ᱠᱟᱱᱟ, ᱚᱠᱟᱴᱟᱜ ᱫᱚ ᱡᱤᱥᱩ ᱢᱟᱹᱥᱤ ᱢᱮᱱᱮᱫ ᱠᱟᱱ, "ᱫᱮᱞᱟ ᱤᱧ ᱴᱷᱮᱱ ᱦᱤᱡᱩᱜ ᱯᱮ, ᱞᱟᱸᱜᱟ ᱵᱚᱡᱷᱟ ᱛᱮ ᱛᱮᱱ ᱟᱠᱟᱱ ᱠᱚ, ᱤᱧ ᱜᱤᱧ ᱡᱤᱨᱟᱹᱣ ᱦᱚᱪᱚ ᱯᱮᱭᱟ", ᱚᱱᱟ ᱡᱤᱨᱟᱹᱣ ᱨᱮ ᱵᱟᱯᱮ ᱵᱚᱞᱚ ᱫᱟᱲᱮᱭᱟᱜᱼᱟ᱾ ᱢᱟᱱᱮ ᱫᱚ ᱡᱟᱭᱡᱩᱜᱽ ᱡᱤᱭᱚᱱ ᱵᱟᱯᱮ ᱵᱚᱞᱚ ᱫᱟᱲᱮᱭᱟᱜᱼᱟ᱾ ᱦᱟᱸᱰᱮ ᱤᱥᱨᱟᱭᱮᱞ ᱠᱚ ᱢᱮᱛᱟ ᱠᱚ ᱛᱟᱦᱮᱸ ᱯᱨᱚᱢᱤᱥ ᱞᱮᱱᱰ, ᱟᱨ ᱚᱱᱠᱟ ᱜᱮ ᱛᱮᱦᱮᱧ ᱟᱵᱚ ᱠᱚ ᱞᱟᱹᱜᱤᱫ ᱦᱚᱸ ᱢᱤᱫᱴᱮᱡ ᱯᱨᱚᱢᱤᱥ ᱢᱮᱱᱟᱜᱼᱟ ᱡᱮ ᱟᱯᱮ ᱡᱤᱭᱚᱱ ᱯᱮ ᱧᱟᱢᱟ ᱛᱤᱱᱨᱮ ᱟᱯᱮ ᱡᱤᱥᱩ ᱨᱮᱯᱮ ᱯᱟᱹᱛᱭᱟᱹᱜᱼᱟ᱾ ᱱᱚᱣᱟ ᱠᱟᱛᱷᱟ ᱟᱵᱚᱭ ᱪᱮᱫ ᱟᱵᱚᱱ ᱠᱟᱱᱟ᱾ ᱥᱮ ᱱᱚᱰᱮ ᱦᱚᱸ ᱱᱚᱣᱟ ᱜᱮ ᱩᱱᱤ ᱚᱞᱚᱜ ᱤᱡ ᱫᱚ ᱤᱵᱨᱤ ᱠᱚ ᱱᱚᱣᱟᱭ ᱵᱩᱡᱷᱟᱹᱣ ᱦᱚᱪᱚᱭᱮᱫ ᱠᱚᱣᱟ᱾ ᱛᱚ ᱱᱚᱣᱟ ᱠᱚ ᱠᱷᱚᱱ ᱟᱵᱚ ᱯᱩᱥᱴᱟᱹᱣ ᱟᱨ ᱥᱮ ᱯᱩᱨᱟᱹ ᱵᱚᱱ ᱵᱩᱡᱷᱟᱹᱣ ᱫᱟᱲᱮᱭᱟᱫᱟ ᱡᱮ ᱪᱮᱫ ᱠᱟᱱᱟ ᱟᱥᱚᱞᱟᱜ ᱥᱮ ᱪᱮᱫ ᱠᱟᱱᱟ ᱥᱟᱹᱨᱤᱭᱟᱜ ᱛᱮᱫ ᱫᱚ᱾ ᱟᱨ ᱵᱟᱝᱠᱷᱟᱱ ᱫᱚ ᱚᱠᱟᱴᱮᱡ ᱠᱷᱚᱱ ᱵᱟᱭᱵᱮᱞ ᱠᱷᱚᱱᱮᱢ ᱚᱴᱟᱜ ᱠᱮᱫᱟ ᱟᱨ ᱢᱤᱫᱴᱮᱡ ᱜᱮ ᱠᱟᱹᱞᱤᱢ ᱯᱟᱲᱦᱟᱣ ᱠᱮᱫᱟ ᱡᱮ ᱯᱟᱛᱨᱟᱥ ᱫᱚ ᱡᱤᱥᱩ ᱢᱟᱹᱥᱤ ᱯᱮ ᱫᱚᱢᱮ ᱵᱟᱝ ᱠᱮᱫᱮᱭᱟ, ᱟᱨᱮᱢ ᱮᱠᱥᱯᱞᱮᱱ ᱫᱟ, ᱟᱵᱚ ᱦᱚᱸ ᱵᱚᱱ ᱵᱟᱝ ᱮ ᱨᱮᱦᱚᱸ ᱡᱤᱥᱩ ᱢᱟᱹᱥᱤ ᱪᱮᱫ ᱦᱚᱸ ᱵᱟᱝ ᱠᱟᱱᱟ, ᱟᱵᱚ ᱵᱚᱱ ᱵᱟᱝ ᱫᱟᱲᱮᱣᱟᱭᱟ, ᱮᱱᱛᱮ ᱯᱟᱛᱨᱟᱥ ᱮ ᱵᱟᱝ ᱠᱟᱫᱮ, ᱱᱚᱣᱟ ᱠᱟᱛᱷᱟ ᱫᱚ ᱵᱟᱝ ᱠᱟᱱᱟ᱾ ᱚᱱᱟᱛᱮ ᱪᱮᱫ ᱞᱟᱹᱜᱤᱫ ᱮ ᱵᱟᱝ ᱞᱮᱫᱮᱭᱟ ᱥᱮ ᱪᱮᱫ ᱠᱟᱱᱟ ᱟᱥᱚᱞ ᱠᱟᱹᱦᱱᱤ, ᱚᱱᱟ ᱯᱟᱛᱨᱟᱥᱟᱜ ᱵᱟᱵᱚᱛ ᱨᱮ ᱵᱟᱰᱟᱭ ᱞᱟᱹᱜᱤᱫ ᱛᱤᱱᱨᱮ ᱪᱮᱛᱟᱱ ᱥᱮᱫ ᱞᱟᱛᱟᱨ ᱥᱮᱫ ᱵᱚᱱ ᱯᱟᱲᱦᱟᱣᱟ, ᱩᱱ ᱨᱮᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱟᱹᱱᱤᱡ ᱵᱚᱱ ᱮᱯᱞᱤᱠᱮᱥᱚᱱ ᱵᱚᱱ ᱮᱢᱟ ᱥᱮ ᱵᱚᱱ ᱮᱯᱞᱟᱭᱟ ᱟᱵᱚᱣᱟᱜ ᱡᱤᱵᱚᱱ ᱨᱮ᱾ ᱟᱨ ᱵᱟᱝᱠᱷᱟᱱ ᱡᱟᱥ ᱮᱢ ᱯᱟᱲᱦᱟᱣ ᱠᱮᱫᱟ, ᱩᱱᱤ ᱫᱚ ᱯᱮ ᱫᱷᱚᱢᱮ ᱵᱟᱝ ᱠᱮᱫᱮᱭᱟ ᱟᱨ ᱟᱢ ᱦᱚᱸ ᱡᱤᱥᱩ ᱢᱟᱹᱥᱤᱢ ᱵᱟᱝ ᱮᱢ ᱮᱦᱚᱵ ᱮᱱᱟ, ᱮᱱᱛᱮ ᱯᱟᱛᱨᱟᱥ ᱮ ᱵᱟᱝ ᱠᱮᱫᱮ᱾ ᱟᱨ ᱚᱱᱟᱛᱤᱧ ᱢᱮᱱᱟ, ᱱᱚᱝᱠᱟ ᱫᱚ ᱵᱟᱝ, ᱛᱤᱱᱟᱹᱜ ᱟᱵᱚ ᱵᱟᱭᱵᱮᱞ ᱵᱚᱱ ᱯᱟᱲᱦᱟᱣᱮᱫ ᱠᱟᱱ, ᱡᱟᱛᱮ ᱢᱚᱡᱽ ᱛᱮᱵᱚᱱ ᱯᱟᱲᱦᱟᱣ, ᱪᱮᱫ ᱠᱟᱱᱟ ᱥᱟᱹᱨᱤᱭᱟᱜ ᱛᱮ, ᱜᱷᱚᱴᱚᱱᱟ ᱛᱮ, ᱛᱤᱱ ᱥᱚᱢᱚᱭ ᱚᱞ ᱞᱮᱱᱟ, ᱪᱮᱫ ᱞᱟᱹᱜᱤᱫ ᱚᱞ ᱞᱮᱱᱟ, ᱚᱠᱚᱭ ᱞᱟᱹᱜᱤᱫ ᱚᱞ ᱞᱮᱱᱟ, ᱟᱨ ᱱᱤᱛᱚᱜ ᱪᱮᱫ ᱞᱮᱠᱟ ᱮᱯᱞᱟᱭᱚᱜᱼᱟ ᱥᱮ ᱵᱟᱝ ᱮᱯᱞᱟᱭᱚᱜᱼᱟ᱾ ᱱᱚᱣᱟ ᱵᱟᱵᱚᱛ ᱨᱮ ᱟᱵᱚ ᱧᱮᱞ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚ ᱢᱚᱡᱽ ᱛᱮ ᱥᱮ ᱥᱚᱱᱫᱚᱨᱵᱷ ᱨᱮ ᱟᱵᱚ ᱵᱚᱱ ᱞᱟᱹᱭ ᱫᱟᱲᱮᱭᱟᱜᱼᱟ ᱵᱟᱭᱵᱮᱞ ᱠᱟᱛᱷᱟ ᱠᱚ᱾ ᱟᱨ ᱢᱩᱪᱟᱹᱫ ᱚᱠᱛᱮ ᱨᱮ ᱱᱚᱣᱟ ᱜᱤᱧ ᱢᱮᱱᱮᱫ ᱠᱟᱱᱟ ᱡᱮ ᱛᱤᱱᱟᱹᱜ ᱜᱟᱱ ᱟᱯᱮ ᱤᱭᱩᱴᱩᱵᱽ ᱠᱚᱨᱮ ᱥᱮ ᱯᱷᱮᱥᱵᱩᱠ ᱠᱚᱨᱮ ᱯᱮ ᱠᱚᱢᱮᱱᱴ ᱮᱫ ᱠᱟᱱᱟ, ᱟᱯᱮᱭᱟᱜ ᱦᱚᱸ ᱯᱷᱮᱥᱵᱩᱠ ᱢᱤᱫᱴᱮᱡ ᱯᱨᱚᱯᱷᱟᱭᱤᱞ ᱢᱮᱱᱟᱜ ᱛᱟᱯᱮᱭᱟ, ᱟᱭᱢᱟ ᱞᱮᱠᱟᱱᱟᱜ ᱯᱷᱳᱴᱳ ᱠᱚ ᱵᱷᱤᱰᱤᱭᱳ ᱠᱚᱯᱮ ᱟᱯᱞᱳᱰ ᱮᱫ ᱠᱟᱱᱟ, ᱥᱮ ᱤᱭᱩᱴᱩᱵᱽ ᱠᱚᱦᱚᱸ ᱢᱮᱱᱟᱜ ᱛᱟᱯᱮᱭᱟ, ᱟᱯᱮᱭᱟᱜ ᱥᱚᱜᱚᱭ ᱠᱚ ᱪᱮᱫ ᱠᱚᱯᱮ ᱟᱯᱞᱳᱰ ᱮᱫ ᱠᱟᱱᱟ, ᱚᱱᱟ ᱡᱟᱭᱜᱟ ᱨᱮᱜᱮ ᱟᱯᱮ ᱱᱚᱣᱟ ᱵᱟᱵᱚᱛ ᱨᱮ ᱟᱯᱞᱳᱰ ᱯᱮ ᱡᱮ ᱵᱷᱤᱰᱤᱭᱳ ᱚᱠᱟᱴᱟᱜ ᱫᱚ ᱤᱧ ᱯᱨᱤᱵᱷᱤᱭᱟᱥ ᱵᱷᱤᱰᱤᱭᱳ ᱠᱚᱨᱮ ᱠᱩᱠᱞᱤ ᱠᱚᱧ ᱮᱢ ᱠᱟᱜ, ᱚᱱᱟ ᱠᱩᱠᱞᱤ ᱨᱮᱭᱟᱜ ᱮᱱᱥᱟᱨ ᱦᱚᱸ ᱟᱯᱮ ᱮᱢ ᱯᱮ᱾ ᱪᱮᱫᱟᱜ ᱟᱯᱮ ᱠᱷᱟᱹᱞᱤ ᱯᱮ ᱠᱩᱠᱞᱤ ᱠᱟᱱᱟ, ᱟᱯᱮ ᱫᱚ ᱮᱱᱥᱟᱨ ᱫᱚ ᱵᱟᱯᱮ ᱮᱢ ᱫᱟᱲᱮᱭᱟᱜ ᱠᱟᱱᱟ? ᱪᱮᱫᱟᱜ ᱟᱯᱮᱭᱟᱜ ᱮᱱᱥᱟᱨ ᱫᱚ ᱵᱟᱹᱱᱩᱜᱼᱟ? ᱚᱱᱟᱜᱤᱧ ᱯᱟᱹᱛᱭᱟᱹᱜᱼᱟ, ᱡᱩᱫᱤ ᱟᱯᱮ ᱵᱷᱤᱰᱤᱭᱳ ᱵᱮᱱᱟᱣ ᱠᱟᱛᱮ ᱥᱮ ᱟᱯᱮ ᱮᱱᱥᱟᱨ ᱵᱟᱯᱮ ᱮᱢᱮᱫ ᱠᱟᱱ ᱠᱷᱟᱱ ᱥᱮ ᱮᱠᱥᱯᱞᱮᱱ ᱵᱟᱯᱮ ᱮᱢᱮᱫ ᱠᱟᱱ ᱠᱷᱟᱱ, ᱠᱷᱟᱹᱞᱤ ᱟᱯᱮᱭᱟᱜ ᱚᱠᱟᱴᱟᱜ ᱫᱚ ᱠᱩᱠᱞᱤ ᱠᱟᱱ, ᱚᱱᱟ ᱜᱮᱯᱮ ᱠᱩᱠᱞᱤ ᱠᱟᱱᱟ, ᱢᱮᱱᱠᱷᱟᱱ ᱟᱯᱮ ᱫᱚ ᱮᱱᱥᱟᱨ ᱫᱚ ᱵᱟᱯᱮ ᱮᱢ ᱫᱟᱲᱮᱭᱟᱜ ᱠᱟᱱᱟ᱾ ᱚᱠᱟᱴᱟᱜ ᱫᱚ ᱤᱝᱞᱤᱥ ᱛᱮ ᱢᱤᱫᱴᱮᱡ ᱥᱮᱱᱴᱮᱱᱥ ᱢᱮᱱᱟᱜᱼᱟ, ᱱᱚᱝᱠᱟ ᱠᱚ ᱢᱮᱱᱟ, "If someone asks you the question, question the question, but never try to answer the question." ᱱᱚᱣᱟ ᱞᱮᱠᱟ ᱜᱮ ᱦᱩᱭᱩᱜ ᱠᱟᱱᱟ, ᱡᱩᱫᱤ ᱟᱯᱮ ᱠᱚᱢᱮᱱᱴ ᱫᱟᱨᱟᱭ ᱛᱮᱦᱚᱸ ᱵᱟᱯᱮ ᱮᱠᱥᱯᱞᱮᱱ ᱞᱮᱠᱷᱟᱱ ᱥᱮ ᱵᱷᱤᱰᱤᱭᱳ ᱞᱮᱠᱟᱛᱮ ᱵᱟᱯᱮ ᱮᱠᱥᱯᱞᱮᱱ ᱞᱮᱠᱷᱟᱱ, ᱮᱴᱟᱜ ᱵᱷᱤᱰᱤᱭᱳ ᱟᱯᱮᱭᱟᱜ ᱯᱷᱮᱥᱵᱩᱠ ᱠᱚᱨᱮ ᱯᱮ ᱟᱯᱞᱳᱰ ᱫᱟᱲᱮᱭᱟᱜ ᱠᱟᱱᱟ, ᱮᱴᱟᱜ ᱵᱷᱤᱰᱤᱭᱳ ᱟᱯᱮᱭᱟᱜ ᱤᱭᱩᱴᱩᱵᱽ ᱪᱮᱱᱮᱞ ᱠᱚᱨᱮ ᱯᱮ ᱟᱯᱞᱳᱰ ᱫᱟᱲᱮᱭᱟᱜ ᱠᱟᱱᱟ, ᱛᱚ ᱪᱮᱫᱟᱜ ᱟᱯᱮ ᱱᱚᱣᱟ ᱵᱟᱵᱚᱛ ᱨᱮ ᱠᱞᱤᱭᱟᱨᱤᱴᱤ ᱞᱟᱹᱜᱤᱫ ᱟᱯᱮ ᱵᱟᱯᱮ ᱟᱯᱞᱳᱰᱟ? ᱤᱧ ᱟᱥᱟᱭᱮᱫ ᱠᱟᱱᱟ ᱡᱟᱹᱨᱩᱲ ᱟᱯᱮ ᱦᱚᱸᱯᱮ ᱟᱯᱞᱳᱰᱟ, ᱡᱟᱛᱮ ᱤᱧ ᱦᱚᱸᱧ ᱵᱩᱡᱷᱟᱹᱣ ᱚᱠᱟᱴᱟᱜ ᱫᱚ ᱟᱯᱮᱭᱟᱜ ᱢᱮᱱ ᱨᱮ ᱤᱧ ᱢᱤᱥᱤᱱᱴᱟᱨᱯᱨᱮᱴ ᱮᱫ ᱠᱟᱱ ᱥᱮ ᱟᱯᱮᱭᱟᱜ ᱢᱮᱱ ᱞᱮᱠᱟᱛᱮ ᱤᱧ ᱦᱚᱲ ᱠᱚ ᱮᱴᱟᱜ ᱰᱟᱦᱟᱨ ᱛᱮᱧ ᱤᱫᱤᱭᱮᱫ ᱠᱚ, ᱛᱚ ᱟᱯᱮ ᱡᱟᱹᱨᱩᱲ ᱜᱮ ᱱᱚᱣᱟ ᱮᱠᱥᱯᱞᱮᱱ ᱥᱟᱞᱟᱜ ᱛᱮᱯᱮ ᱞᱟᱹᱭᱟ᱾ ᱦᱮᱸ, ᱟᱨ ᱤᱧ ᱱᱚᱣᱟ ᱦᱚᱸ ᱵᱟᱹᱧ ᱢᱮᱱᱫᱟ ᱡᱮ ᱛᱤᱦᱤᱧ ᱠᱷᱨᱤᱥᱴᱟᱱ ᱠᱚ ᱥᱮ ᱤᱥᱟᱹᱭ ᱠᱚ ᱨᱚᱵᱤᱵᱟᱨ ᱫᱤᱱ ᱜᱮ ᱜᱤᱨᱡᱟᱹ ᱡᱟᱹᱨᱩᱲᱟ᱾ ᱮᱠᱪᱩᱭᱮᱞᱤ ᱠᱷᱨᱤᱥᱴᱟᱱ ᱠᱚᱫᱚ ᱠᱷᱟᱹᱞᱤ ᱨᱚᱵᱤᱵᱟᱨ ᱫᱤᱱ ᱯᱟᱨᱴᱤᱠᱩᱞᱟᱨ ᱚᱱᱟ ᱫᱤᱱ ᱨᱮᱠᱚ ᱜᱤᱨᱡᱟᱹᱜ ᱠᱟᱱᱟ, ᱚᱱᱟ ᱫᱚ ᱵᱟᱝ᱾ ᱡᱮᱞᱮᱠᱟ ᱥᱮᱵᱷᱮᱱ ᱰᱮ ᱮᱰᱵᱷᱮᱱᱴᱮᱡᱽ ᱠᱷᱟᱹᱞᱤ ᱥᱚᱱᱤᱵᱟᱨ ᱫᱤᱱ ᱜᱮᱯᱮ ᱜᱤᱨᱡᱟᱹᱜ ᱠᱟᱱᱟ ᱟᱨ ᱚᱱᱟ ᱨᱮᱜᱮ ᱯᱮ ᱯᱷᱟᱸᱥᱟᱣ ᱠᱟᱱᱟ ᱡᱮ ᱥᱟᱵᱟᱛ ᱢᱟᱱᱟᱣ ᱡᱟᱹᱨᱩᱲᱟ, ᱢᱟᱱᱟᱣ ᱡᱟᱹᱨᱩᱲᱟ, ᱚᱱᱠᱟ ᱫᱚ ᱵᱟᱝ᱾ ᱤᱥᱟᱹᱭ ᱠᱚᱫᱚ ᱚᱠᱟᱴᱟᱜ ᱫᱤᱱ ᱦᱚᱸ ᱵᱟᱠᱚ ᱵᱟᱫᱮᱜ ᱠᱟᱱᱟ ᱡᱮ ᱤᱥᱥᱚᱨ ᱥᱟᱨᱦᱟᱣᱮ ᱞᱟᱹᱜᱤᱫ᱾ ᱪᱮᱫᱟᱜ? ᱯᱨᱚᱵᱷᱩ ᱡᱤᱥᱩ ᱢᱟᱹᱥᱤ ᱨᱮ ᱡᱤᱨᱟᱹᱣ ᱞᱮ ᱧᱟᱢ ᱠᱟᱫᱟ ᱟᱨ ᱚᱱᱟ ᱡᱤᱨᱟᱹᱣ ᱟᱞᱮ ᱞᱮ ᱫᱤᱥᱟᱹᱭᱮᱫ ᱠᱟᱱᱟ ᱡᱮ ᱟᱞᱮ ᱚᱠᱟᱴᱟᱜ ᱫᱚ ᱠᱟᱹᱭ ᱨᱮᱭᱟᱜ ᱜᱚᱵᱚᱞ ᱨᱮᱞᱮ ᱛᱟᱦᱮᱸ ᱠᱟᱱᱟ, ᱚᱱᱟ ᱠᱷᱚᱱ ᱟᱞᱮ ᱚᱨ ᱩᱰᱩᱠ ᱠᱟᱛᱮ, ᱚᱱᱟ ᱠᱷᱚᱱ ᱟᱞᱮ ᱩᱰᱩᱠ ᱟᱹᱜᱩ ᱠᱟᱛᱮ ᱯᱨᱚᱵᱷᱩ ᱡᱤᱥᱩ ᱢᱟᱹᱥᱤ ᱨᱮ ᱡᱤᱨᱟᱹᱣ ᱞᱮ ᱧᱟᱢ ᱠᱟᱫᱟ᱾ ᱟᱨ ᱚᱱᱟ ᱠᱷᱟᱹᱛᱤᱨ ᱛᱮᱜᱮ ᱟᱞᱮ ᱫᱤᱱᱟᱹᱢ ᱦᱤᱞᱳᱜ ᱤᱥᱥᱚᱨ ᱥᱮ ᱯᱨᱚᱵᱷᱩ ᱡᱤᱥᱩ ᱢᱟᱹᱥᱤ ᱨᱮᱞᱮ ᱥᱟᱨᱦᱟᱣᱮ ᱠᱟᱱᱟ᱾ ᱠᱷᱟᱹᱞᱤ ᱥᱚᱱᱤᱵᱟᱨ ᱫᱤᱱ ᱜᱮ ᱞᱮ ᱥᱟᱨᱦᱟᱣᱮᱭᱟ, ᱚᱱᱟ ᱫᱚ ᱵᱟᱝ᱾ ᱥᱚᱱᱤᱵᱟᱨ, ᱨᱚᱵᱤᱵᱟᱨ, ᱥᱳᱢᱵᱟᱨ, ᱢᱚᱝᱜᱚᱞᱵᱟᱨ ᱟᱨ ᱵᱩᱫᱷᱵᱟᱨ ᱟᱨ ᱛᱤᱱᱟᱹᱜ ᱫᱤᱱ ᱠᱚ ᱢᱮᱱᱟᱜᱼᱟ, ᱥᱟᱱᱟᱢ ᱫᱤᱱ ᱜᱮ ᱤᱥᱥᱚᱨ ᱞᱮ ᱥᱟᱨᱦᱟᱣᱮᱭᱟ᱾ ᱟᱥᱟᱭᱮᱫ ᱠᱟᱹᱱᱟᱹᱧ ᱛᱮᱦᱮᱧᱟᱜ ᱵᱷᱤᱰᱤᱭᱳ ᱦᱚᱛᱮᱡ ᱛᱮ ᱟᱯᱮ ᱡᱚᱛᱷᱮᱥᱴᱚ ᱯᱮ ᱵᱩᱡᱷᱟᱹᱣ ᱠᱮᱫᱟ᱾ ᱛᱚ ᱡᱟᱹᱨᱩᱲ ᱡᱩᱫᱤ ᱯᱮ ᱠᱩᱥᱤᱭᱟᱫᱟ ᱠᱷᱟᱱ ᱡᱟᱹᱨᱩᱲ like, share, comment and subscribe ᱯᱮ᱾ ᱡᱩᱫᱤ ᱯᱮ ᱱᱟᱣᱟ ᱠᱷᱟᱱ ᱥᱚᱸᱜᱮ ᱛᱮ ᱵᱮᱞ ᱟᱭᱠᱚᱱ ᱦᱚᱸ ᱯᱨᱮᱥ ᱛᱚᱨᱟᱭ ᱯᱮ, ᱡᱟᱛᱮ ᱫᱟᱨᱟᱭ ᱠᱟᱱ ᱱᱚᱝᱠᱟ ᱜᱮ ᱟᱨᱦᱚᱸ ᱵᱷᱤᱰᱤᱭᱳ ᱟᱯᱞᱳᱰ ᱨᱮ ᱟᱯᱮ ᱯᱮ ᱧᱮᱞ ᱫᱟᱲᱮᱭᱟᱜ᱾ ᱛᱚ ᱢᱟ ᱮᱱᱠᱷᱟᱱ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱨ ᱢᱤᱫ ᱫᱚᱢ ᱡᱚᱦᱟᱨ ᱜᱮ᱾